ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱱᱚᱣᱟ ᱫᱚ ᱦᱟᱸᱜ ᱯᱟᱨᱴ 2 ᱵᱷᱤᱰᱤᱭᱳ ᱠᱟᱱᱟ ᱥᱚᱸᱰᱮ ᱛᱮᱞᱟ ᱨᱮᱱᱟᱜ᱾ ᱦᱳᱭ᱾ ᱯᱟᱨᱴ 1 ᱵᱷᱤᱰᱤᱭᱳ ᱡᱟᱦᱟᱸ ᱞᱮ ᱠᱚᱨᱟᱣᱮᱫ ᱛᱟᱦᱮᱸᱜᱼᱟ, ᱚᱱᱟ ᱨᱮᱢᱟ ᱫᱟᱜ ᱮ ᱡᱟᱹᱲᱤ ᱠᱮᱜᱼᱟ, ᱚᱱᱟ ᱠᱷᱟᱹᱛᱤᱨ ᱟᱛᱨᱟ ᱨᱮᱜᱮ ᱞᱮ ᱪᱟᱞᱟᱣ ᱪᱟᱵᱟᱭᱮᱱᱟ᱾ ᱦᱳᱭ᱾ ᱱᱤᱛᱚᱜ ᱫᱚ ᱚᱱᱟ ᱠᱷᱟᱹᱛᱤᱨ ᱟᱹᱞᱤᱧ ᱞᱤᱧ ᱚᱰᱚᱠ ᱦᱮᱡ ᱟᱠᱟᱱᱟ 1 ᱜᱷᱚᱱᱴᱟ ᱯᱚᱨᱮ ᱦᱟᱸᱜ᱾ ᱱᱤᱛ ᱫᱟᱜ ᱡᱟᱹᱲᱤ ᱠᱟᱹᱴᱤᱡ ᱮ ᱟᱹᱥᱩᱲ ᱠᱟᱜᱼᱟᱭ, ᱱᱤᱛ ᱵᱚᱱᱫ ᱟᱠᱟᱱᱟ, ᱚᱱᱟ ᱠᱷᱟᱹᱛᱤᱨ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱵᱚᱱ ᱮᱛᱚᱦᱚᱵ ᱞᱮᱜᱮ᱾ ᱦᱳᱭ᱾ ᱛᱚ ᱢᱟᱨᱰᱤ ᱵᱟᱹᱵᱩ ᱯᱨᱤᱭᱟ ᱱᱚᱰᱮ ᱠᱤᱱ ᱞᱟᱹᱭ ᱥᱚᱫᱚᱨ ᱠᱟᱜᱼᱟ, ᱫᱷᱚᱢᱚᱠᱮ ᱫᱚᱦᱚ ᱢᱮᱭᱟ, ᱜᱚᱨᱚᱵ ᱮ ᱜᱚᱦᱚᱲ ᱢᱮᱭᱟ, ᱟᱞᱚᱢ ᱜᱚᱨᱚᱵᱟ ᱯᱮᱲᱟ ᱢᱟᱹᱭ, ᱨᱩᱯᱮ ᱵᱟᱹᱜᱤᱭᱟᱢ ᱠᱟᱱ᱾ ᱛᱚ ᱫᱷᱚᱢᱚᱠ ᱜᱚᱨᱚᱵ ᱠᱟᱛᱷᱟ ᱠᱤᱱ ᱞᱟᱹᱭᱮᱜᱼᱟ, ᱫᱷᱚᱢᱚᱠᱮᱢ ᱫᱚᱦᱚᱭ ᱠᱷᱟᱱ ᱦᱟᱸᱜ ᱜᱚᱨᱚᱵᱮ ᱜᱚᱦᱚᱲ ᱢᱮᱭᱟ, ᱟᱞᱚᱢ ᱵᱟᱹᱜᱤᱭᱟ ᱯᱮᱲᱟ ᱢᱟᱹᱭ, ᱨᱩᱯᱮ ᱵᱟᱹᱜᱤᱭᱟᱢᱟᱭ᱾ ᱛᱚ ᱱᱚᱣᱟ ᱪᱮᱛᱟᱱ ᱨᱮ ᱯᱟᱞᱮ ᱠᱚᱢᱮᱰᱤ ᱵᱮᱱᱟᱣ ᱦᱟᱸᱜ ᱠᱤᱱ ᱞᱟᱹᱭ ᱠᱟᱜᱼᱟ, ᱴᱷᱤᱠ ᱜᱮᱭᱟ, ᱦᱮᱸ᱾ ᱵᱚᱱ ᱧᱮᱞᱟ ᱦᱟᱸᱜ ᱱᱚᱣᱟ ᱪᱮᱛᱟᱱ ᱨᱮ ᱵᱮᱱᱟᱣ ᱵᱟᱠᱷᱨᱟ᱾ ᱥᱭᱟᱢᱞᱟᱞ ᱵᱟᱥᱠᱮ, ᱥᱭᱟᱢᱞᱟᱞ ᱵᱟᱥᱠᱮ ᱱᱚᱰᱮ ᱠᱤᱱ ᱞᱟᱹᱭ ᱠᱟᱜᱼᱟ, ᱫᱟᱫᱟ ᱱᱮᱠᱥᱴ ᱵᱷᱤᱰᱤᱭᱳ ᱨᱚᱲ ᱞᱟᱸᱫᱟ ᱵᱟᱹᱜᱤᱭ ᱢᱮ, ᱯᱷᱟᱹᱜᱩᱱ ᱵᱚᱸᱜᱟ ᱛᱟᱺᱜᱤᱭ ᱢᱮ, ᱥᱟᱛᱮ ᱥᱟᱹᱲᱤᱢ ᱨᱮ ᱢᱟᱨᱟᱲ ᱵᱟᱦᱟ, ᱥᱟᱛᱮ ᱥᱟᱹᱲᱤᱢ ᱨᱮ ᱢᱟᱨᱟᱲ ᱵᱟᱦᱟ᱾ ᱢᱟᱨᱟᱲ ᱵᱟᱦᱟ᱾ ᱟᱪᱪᱷᱟ, ᱟᱪᱪᱷᱟ, ᱟᱹᱰᱤ ᱵᱮᱥ ᱠᱟᱛᱷᱟ᱾ ᱨᱚᱲ ᱞᱟᱸᱫᱟ ᱵᱟᱹᱜᱤᱭ ᱢᱮ, ᱯᱷᱟᱹᱜᱩᱱ ᱵᱚᱸᱜᱟ ᱛᱟᱺᱜᱤᱭ ᱢᱮ, ᱥᱟᱛᱮ ᱥᱟᱨᱮᱲ ᱨᱮ ᱢᱟᱨᱟᱲ ᱵᱟᱦᱟ᱾ ᱴᱷᱤᱠ ᱜᱮᱭᱟ, ᱱᱚᱣᱟ ᱪᱮᱛᱟᱱ ᱨᱮ ᱵᱷᱤᱰᱤᱭᱳ ᱵᱮᱱᱟᱣ ᱵᱟᱠᱷᱨᱟ ᱦᱟᱸᱜ ᱵᱚᱱ ᱪᱮᱥᱴᱟᱭᱟ᱾ ᱦᱳᱭ᱾ ᱴᱷᱟᱹᱝᱜᱩ ᱪᱚᱨᱚᱬ, ᱵᱮᱥ ᱫᱟᱫᱟ, ᱦᱟᱹᱛᱤ ᱞᱮᱠᱟᱧ ᱫᱚ ᱚᱠᱚᱭ ᱠᱟᱱᱟᱭ ᱫᱟᱹᱭ ᱪᱮ ᱚᱠᱚᱭ? ᱦᱟᱹᱛᱤ ᱞᱮᱠᱟᱱᱤᱡ ᱛᱚ ᱯᱟᱞᱮ ᱞᱤᱞᱤ᱾ ᱦᱮᱸ? ᱦᱳᱭ, ᱞᱤᱞᱤ ᱯᱟᱞᱮ ᱦᱟᱹᱛᱤ ᱞᱮᱠᱟ ᱠᱚ ᱧᱮᱞᱮ ᱠᱟᱱᱟ᱾ ᱦᱳᱭ, ᱩᱱᱤ ᱫᱚ ᱞᱤᱞᱤ ᱛᱟᱭ ᱧᱩᱛᱩᱢ᱾ ᱦᱟᱹᱛᱤ ᱫᱚ ᱵᱟᱝ, ᱦᱟᱹᱛᱤ ᱠᱷᱚᱡ ᱫᱚ ᱦᱟᱸᱜ ᱠᱚᱢ ᱧᱚᱜ ᱜᱮᱭᱟ, ᱦᱟᱹᱛᱤ ᱞᱮᱠᱟ ᱫᱚ ᱵᱟᱝ᱾ ᱟᱪᱪᱷᱟ, ᱵᱟᱫᱚᱞ ᱢᱟᱨᱰᱤ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱡᱚᱦᱟᱨ ᱜᱮ ᱵᱟᱦᱟᱫᱩᱨ ᱫᱟᱫᱟ, ᱟᱹᱰᱤ ᱱᱟᱯᱟᱭ ᱵᱤᱱ ᱞᱟᱹᱭ ᱥᱚᱫᱚᱨ ᱠᱟᱜᱼᱟ᱾ ᱵᱟᱲᱜᱮ ᱨᱮ ᱵᱩᱥᱩᱵ ᱥᱟᱦᱟᱱ ᱴᱟᱸᱜᱟ ᱵᱟᱹᱪᱩᱜ, ᱚᱱᱟ ᱧᱩᱛᱩᱢ ᱛᱮ ᱢᱤᱫᱴᱟᱝ ᱵᱷᱤᱰᱤᱭᱳ ᱵᱮᱱᱟᱣ ᱵᱤᱱ ᱥᱮ᱾ ᱠᱚᱨᱚᱧᱡᱤᱭᱟᱹ ᱥᱩᱨ ᱡᱟᱹᱲ ᱡᱩᱢᱤᱫ ᱜᱚᱯᱩᱨᱯᱩᱨ ᱠᱷᱚᱱ᱾ ᱴᱷᱤᱠ ᱜᱮᱭᱟ, ᱱᱚᱣᱟ ᱪᱮᱛᱟᱱ ᱨᱮ ᱵᱷᱤᱰᱤᱭᱳ ᱵᱮᱱᱟᱣ ᱵᱟᱠᱷᱨᱟ ᱞᱮ ᱪᱮᱥᱴᱟᱭᱟ᱾ ᱵᱟᱡᱤᱱᱟᱛᱷ ᱥᱚᱨᱮᱱ, ᱠᱚᱭ ᱜᱟᱹᱰᱤ ᱰᱷᱩᱸᱜᱤ ᱧᱮᱞᱛᱮ ᱟᱞᱮ ᱦᱚᱯᱚᱱ ᱢᱟᱹᱭ ᱫᱚ ᱟᱸᱫᱷᱟ ᱟᱠᱟᱱ᱾ ᱵᱟᱦᱟᱫᱩᱨ ᱫᱟᱫᱟ, ᱱᱚᱣᱟ ᱧᱩᱛᱩᱢ ᱛᱮ ᱢᱤᱫᱴᱟᱝ ᱠᱚᱭ ᱜᱟᱹᱰᱤ ᱫᱷᱩᱸᱜᱤᱭᱟᱹ ᱧᱮᱞᱛᱮ, ᱢᱟᱱᱮ ᱠᱚᱭ ᱜᱟᱹᱰᱤ ᱠᱟᱛᱮ ᱚᱱᱮ ᱵᱟᱭᱤᱠ ᱵᱟᱠᱚ ᱪᱟᱹᱞᱩᱭᱟ, ᱚᱱᱟ ᱨᱮᱱᱟᱜ ᱫᱷᱩᱣᱟᱹ ᱧᱮᱞᱛᱮ ᱟᱞᱮ ᱦᱚᱯᱚᱱ ᱢᱟᱹᱭ ᱫᱚᱭ ᱟᱸᱫᱷᱟ ᱟᱠᱟᱱᱟ᱾ ᱮ ᱵᱟᱵᱟ ᱨᱮ᱾ ᱵᱩᱡᱷᱟᱹᱣ ᱥᱮ? ᱚᱱᱟ ᱠᱟᱛᱷᱟ ᱠᱤᱱ ᱞᱟᱹᱭ ᱦᱚᱪᱚᱭᱟ᱾ ᱴᱷᱤᱠ ᱜᱮᱭᱟ ᱛᱚᱵᱮ᱾ ᱛᱚ ᱥᱚᱛᱭᱚᱡᱤᱛ ᱠᱤᱥᱠᱩ, ᱵᱟᱦᱟᱫᱩᱨ ᱫᱟ ᱡᱚᱦᱟᱨ ᱜᱮ, ᱵᱷᱟᱹᱜᱤ ᱵᱷᱤᱰᱤᱭᱳ ᱩᱫᱩᱜ ᱢᱮ, ᱤᱭᱩᱡᱽ ᱢᱮ᱾ ᱴᱷᱤᱠ ᱜᱮᱭᱟ, ᱵᱷᱟᱹᱜᱤ ᱵᱷᱤᱰᱤᱭᱳ ᱦᱟᱸᱜ ᱚᱰᱚᱠ ᱵᱟᱠᱷᱨᱟ ᱞᱮ ᱪᱮᱥᱴᱟᱭᱟ᱾ ᱦᱳᱭ᱾ ᱵᱤᱠᱨᱚᱢ ᱢᱩᱨᱢᱩ, ᱮᱴ ᱯᱳᱥᱴ ᱢᱚᱦᱚᱨᱫᱟ, ᱯᱳᱥᱴ ᱢᱚᱦᱚᱨᱫᱟ ᱠᱷᱚᱱ᱾ ᱴᱟᱭᱴᱮᱞ, ᱠᱚᱲᱟ ᱫᱚᱢ ᱪᱷᱟᱹᱰᱩᱭ ᱨᱟᱹᱦᱤ ᱨᱮᱱ ᱫᱮᱡᱚᱜ ᱟᱨ ᱠᱩᱲᱤ ᱫᱚᱢ ᱪᱷᱟᱹᱰᱩᱭ ᱠᱩᱢᱵᱽᱲᱩ ᱞᱮᱠᱟᱢ ᱰᱟᱹᱜᱤ᱾ ᱨᱟᱹᱦᱤ ᱨᱮᱢ ᱫᱮᱡᱚᱜ, ᱪᱷᱟᱹᱰᱩᱭᱚᱜ ᱨᱮᱦᱚᱸᱢ ᱫᱮᱡᱚᱜ ᱟᱨ ᱠᱩᱲᱤ ᱫᱚᱢ ᱪᱷᱟᱹᱰᱩᱭᱚᱜ ᱠᱩᱢᱵᱽᱲᱩ ᱞᱮᱠᱟᱢ ᱫᱟᱹᱜᱤ᱾ ᱠᱩᱢᱵᱽᱲᱩ ᱞᱮᱠᱟᱢ ᱫᱟᱹᱜᱤᱜᱼᱟ᱾ ᱛᱚ ᱱᱚᱣᱟ ᱠᱟᱛᱷᱟ ᱠᱤᱱ ᱞᱟᱹᱭᱟ, ᱠᱚᱲᱟ ᱫᱚᱢ ᱪᱷᱟᱹᱰᱩᱭᱚᱜ ᱨᱮᱦᱚᱸ ᱦᱟᱸᱜ ᱵᱮᱥ ᱜᱮᱭᱟ, ᱵᱩᱡᱷᱟᱹᱣ ᱪᱮ, ᱚᱱᱟ ᱠᱟᱛᱷᱟ ᱠᱤᱱ ᱞᱟᱹᱭᱮᱜᱼᱟ ᱦᱟᱸᱜ᱾ ᱟᱨ ᱠᱩᱲᱤ ᱫᱚ ᱪᱷᱟᱹᱰᱩᱭ ᱞᱮᱠᱷᱟ ᱜᱮᱢ ᱫᱟᱹᱜᱤᱜᱼᱟ ᱥᱮ, ᱚᱱᱟ ᱠᱟᱛᱷᱟ ᱠᱤᱱ ᱞᱟᱹᱭᱟ᱾ ᱡᱤᱛᱨᱟᱹᱭ ᱢᱟᱨᱰᱤ, ᱵᱮᱥ ᱫᱟᱫᱟ, ᱟᱹᱰᱤ ᱟᱹᱰᱤ ᱥᱟᱨᱦᱟᱣ, ᱟᱢᱟᱜ ᱠᱚᱢᱮᱰᱤ ᱵᱷᱤᱰᱤᱭᱳ ᱧᱮᱞ ᱠᱟᱛᱮ ᱟᱹᱰᱤ ᱠᱩᱥᱤ ᱞᱮ ᱵᱩᱡᱷᱟᱹᱣ ᱠᱮᱜᱼᱟ, ᱟᱹᱰᱤ ᱟᱹᱰᱤ ᱥᱟᱨᱦᱟᱣ᱾ ᱢᱟᱨᱟᱝ ᱵᱟᱹᱵᱩ ᱴᱮᱞᱤᱠᱚᱢ ᱱᱚᱢᱵᱚᱨ 1, ᱟᱹᱰᱤ ᱱᱟᱯᱟᱭ ᱦᱩᱭ ᱟᱠᱟᱱᱟ ᱵᱟᱦᱟᱫᱩᱨ ᱫᱟᱫᱟ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱞᱩᱥᱤ ᱢᱩᱨᱢᱩ, ᱡᱚᱦᱟᱨ ᱜᱮ ᱵᱮᱥ ᱫᱟ, ᱠᱚᱢᱮᱰᱤ ᱵᱷᱤᱰᱤᱭᱳ ᱵᱮᱱᱟᱣ ᱵᱤᱱ, ᱟᱨ ᱠᱩᱲᱤ ᱞᱚᱵᱽ, ᱴᱟᱠᱟ ᱞᱚᱵᱽ, ᱢᱚᱱᱤ ᱞᱚᱵᱽ, ᱟᱹᱰᱤ ᱠᱚᱲᱟ ᱠᱚᱢᱮᱰᱤ ᱠᱟᱱᱟ᱾ ᱟᱨ ᱵᱟᱝᱠᱤᱥᱚᱨ ᱵᱞᱚᱠ, ᱥᱟᱨᱚᱥᱠᱚᱱᱟ ᱰᱤᱥᱴᱨᱤᱠᱴ, ᱢᱚᱭᱩᱨᱵᱷᱚᱸᱡᱽ ᱠᱷᱚᱱ ᱞᱟᱹᱭᱮᱜᱼᱟ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱦᱳᱭ᱾ ᱛᱚ ᱵᱷᱚᱸᱡᱽ ᱵᱟᱭᱟᱨ ᱱᱤᱜᱽᱨᱚ, ᱵᱟᱦᱟᱫᱩᱨ ᱫᱟᱫᱟ, ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮᱫ ᱛᱚ ᱟᱹᱰᱤ ᱱᱟᱯᱟᱭ ᱠᱚᱢᱮᱰᱤ ᱵᱷᱤᱰᱤᱭᱳ, ᱢᱤᱫᱴᱟᱝ ᱴᱟᱭᱴᱮᱞ ᱞᱤᱧ ᱞᱟᱹᱭᱮᱜᱼᱟ, ᱞᱟᱹᱭ ᱵᱩᱰᱷᱤ ᱢᱮᱨᱚᱢᱟᱜ ᱫᱩᱞᱟᱹᱲ ᱧᱮᱞᱛᱮ ᱵᱚᱠᱨᱚ ᱵᱚᱫᱟᱭ ᱯᱟᱹᱥᱤ ᱜᱩᱡᱩᱜ ᱠᱟᱱ᱾ ᱛᱟᱢᱤᱞᱱᱟᱰᱩ ᱠᱷᱚᱱ ᱠᱤᱱ ᱞᱟᱹᱭᱮᱜᱼᱟ, ᱵᱩᱰᱷᱤ ᱢᱮᱨᱚᱢᱟᱜ ᱫᱩᱞᱟᱹᱲ ᱧᱮᱞᱛᱮ ᱵᱚᱠᱨᱚ ᱵᱚᱫᱟᱭ ᱯᱟᱹᱥᱤ ᱜᱩᱡᱩᱜ ᱠᱟᱱ᱾ ᱱᱚᱣᱟ ᱱᱚᱝᱠᱟᱱᱟᱜ ᱢᱟ ᱵᱮᱱᱟᱣ ᱵᱟᱲᱟ ᱦᱩᱭ ᱞᱮᱱᱟ ᱱᱚᱝᱠᱟᱱᱟᱜ ᱵᱷᱤᱰᱤᱭᱳ, ᱠᱟᱹᱥᱤ ᱢᱮᱨᱚᱢᱟᱜ ᱤᱭᱟᱹ ᱧᱮᱞᱛᱮ ᱵᱩᱰᱷᱤ ᱢᱮᱨᱚᱢ ᱨᱟᱨᱟᱜ ᱠᱟᱱᱟ, ᱚᱱᱮ ᱚᱱᱠᱟᱱᱟᱜ ᱢᱤᱫᱴᱮᱱ ᱴᱟᱭᱴᱮᱞ ᱛᱟᱦᱮᱸ ᱠᱟᱱᱟ᱾ ᱛᱚ ᱚᱱᱟ ᱢᱮᱨᱚᱢ ᱵᱷᱤᱰᱤ ᱪᱮᱛᱟᱱ ᱨᱮᱢᱟ ᱤᱱᱠᱟᱹ ᱴᱟᱭᱤᱯ ᱜᱮ ᱦᱤᱡᱩᱜᱼᱟ, ᱟᱫᱚ ᱚᱱᱟ ᱠᱷᱟᱹᱛᱤᱨ ᱚᱱᱟ ᱫᱚ ᱦᱟᱸᱜ ᱵᱟᱝᱟ, ᱟᱨ ᱱᱮᱠᱥᱴ ᱟᱜ ᱞᱮ ᱧᱮᱞᱟ ᱦᱟᱸᱜ, ᱵᱩᱡᱷᱟᱹᱣ ᱥᱮ᱾ ᱛᱚ ᱠᱩᱦᱩ ᱠᱚᱭᱮᱞ ᱚᱯᱷᱤᱥᱤᱭᱟᱞ, ᱟᱭᱳ ᱵᱟᱵᱟ ᱜᱮ ᱡᱤᱣᱤᱫ ᱵᱚᱸᱜᱟ, ᱱᱚᱣᱟ ᱵᱷᱤᱰᱤᱭᱳ ᱵᱮᱱᱟᱣ ᱵᱤᱱ, ᱴᱟᱭᱴᱮᱞ ᱡᱤᱣᱤ ᱪᱟᱞᱟᱜ ᱨᱮᱦᱚᱸ ᱦᱟᱴᱟᱜ ᱨᱮᱱᱟᱜ ᱧᱟᱯᱟᱢ, ᱦᱟᱴᱟᱜ ᱨᱮᱞᱟᱝ ᱧᱟᱯᱟᱢᱟ ᱨᱮᱦᱚᱸ, ᱦᱚᱴᱚᱜ ᱨᱮᱞᱟᱝ ᱧᱟᱯᱟᱢᱟ, ᱡᱤᱣᱤ ᱪᱟᱞᱟᱜ ᱨᱮᱦᱚᱸ᱾ ᱴᱟᱭᱴᱮᱞ ᱵᱟᱦᱟᱫᱩᱨ ᱵᱚᱸᱜᱟ, ᱵᱷᱟᱫᱚᱨ ᱵᱚᱸᱜᱟ ᱨᱤᱱ ᱟᱠᱟᱞ ᱥᱮᱛᱟ᱾ 4 ᱱᱚᱢᱵᱚᱨ, ᱠᱤᱨᱤᱧ ᱥᱮᱸᱜᱮᱞ ᱛᱮ ᱠᱚᱞᱡᱟᱧ ᱟᱛᱟᱨᱟᱜ ᱛᱟᱢᱟ ᱯᱩᱸᱜᱤ ᱛᱮ᱾ ᱠᱤᱨᱤᱧ ᱥᱮᱸᱜᱮᱞ ᱦᱟᱸᱜ, ᱯᱩᱸᱜᱤ ᱫᱚ ᱦᱟᱸᱜ, ᱠᱤᱨᱤᱧ ᱥᱮᱸᱜᱮᱞ ᱛᱮ ᱠᱚᱞᱡᱟᱧ ᱟᱛᱟᱨᱟᱜ ᱛᱟᱢᱟ᱾ ᱛᱚ ᱱᱚᱜᱼᱚ ᱱᱚᱝᱠᱟ ᱠᱩᱦᱩ ᱠᱚᱭᱮᱞ ᱚᱯᱷᱤᱥᱤᱭᱟᱞ ᱵᱟᱨᱭᱟ ᱯᱮᱭᱟ ᱠᱚᱢᱮᱱᱴ ᱵᱤᱱ ᱠᱤᱱ ᱞᱟᱹᱭ ᱠᱟᱜᱼᱟ, ᱯᱩᱱᱭᱟᱹ ᱠᱚᱢᱮᱱᱴ᱾ ᱛᱚ ᱱᱚᱣᱟ ᱪᱮᱛᱟᱱ ᱨᱮ ᱵᱷᱤᱰᱤᱭᱳ ᱵᱮᱱᱟᱣ ᱠᱟᱛᱮ, ᱴᱷᱤᱠ ᱜᱮᱭᱟ, ᱟᱹᱰᱤ ᱠᱚᱲᱟ ᱠᱚᱢᱮᱱᱴ ᱯᱮ ᱮᱢ ᱠᱟᱜᱼᱟ, ᱟᱹᱰᱤ ᱵᱮᱥ ᱵᱮᱥ ᱠᱚᱢᱮᱱᱴ᱾ ᱟᱪᱪᱷᱟ, ᱚᱥᱳᱠ ᱠᱩᱢᱟᱨ ᱚᱯᱷᱤᱥᱤᱭᱟᱞ, ᱴᱟᱭᱴᱮᱞ ᱱᱚᱣᱟ ᱢᱟᱥᱮ ᱯᱟᱲᱦᱟᱣ ᱜᱚᱫ ᱠᱟᱜ ᱢᱮ, ᱚᱥᱳᱠ ᱠᱩᱢᱟᱨ ᱚᱯᱷᱤᱥᱤᱭᱟᱞ᱾ ᱚᱠᱟ ᱥᱟᱹᱜᱟᱹᱭ ᱛᱤᱧᱟᱹᱜ ᱛᱤᱱᱟᱹᱜ ᱦᱚᱦᱚ ᱣᱟᱢᱟ ᱤᱧ ᱜᱮ, ᱴᱷᱟᱹᱠᱩᱨ ᱢᱩᱸᱰᱟᱹ ᱵᱞᱚᱠ, ᱵᱟᱞᱤ᱾ ᱱᱩᱠᱤᱱ ᱠᱤᱱ ᱞᱟᱹᱭᱮᱫᱼᱟ ᱡᱮ ᱚᱠᱟ ᱥᱟᱹᱜᱟᱹᱭ ᱛᱤᱧ ᱦᱚᱦᱚᱣᱟᱢᱟ, ᱚᱠᱟ ᱥᱟᱹᱜᱟᱹᱭ ᱛᱤᱧ ᱦᱚᱦᱚᱣᱟᱢᱟ, ᱴᱷᱟᱹᱠᱩᱨ ᱢᱩᱸᱰᱟᱹ ᱠᱷᱚᱱ ᱠᱤᱱ ᱞᱟᱹᱭᱮᱫᱼᱟ᱾ ᱡᱚᱛᱚ ᱥᱟᱹᱜᱟᱹᱭ ᱛᱮᱜᱮ ᱦᱟᱸᱜ ᱜᱟᱱᱚᱜᱼᱟ, ᱴᱟᱭᱴᱮᱞ ᱠᱟᱱ ᱛᱟᱹᱠᱤᱱᱟ, ᱱᱚᱣᱟ ᱦᱟᱸᱜ ᱵᱚᱱ ᱵᱮᱱᱟᱣᱟ, ᱴᱷᱤᱠ ᱜᱮᱭᱟ᱾ ᱦᱮᱸ, ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟ, ᱟᱹᱰᱤ ᱟᱹᱰᱤ ᱥᱟᱨᱦᱟᱣ ᱤᱧᱟᱹᱜ ᱠᱚᱢᱮᱱᱴ ᱯᱟᱲᱦᱟᱣ ᱞᱟᱹᱜᱤᱫ᱾ ᱵᱟᱯᱞᱟ ᱚᱲᱟᱜ ᱨᱮ ᱵᱷᱟᱸᱰᱟᱱ ᱥᱮᱛᱟ, ᱱᱚᱣᱟ ᱢᱚᱱᱮ ᱫᱚ ᱱᱮᱛᱟᱨ ᱵᱟᱯᱞᱟ ᱚᱲᱟᱜ ᱨᱮ ᱰᱟᱺᱜᱩᱣᱟᱹ ᱠᱚᱲᱟ ᱠᱚ ᱛᱩᱢᱫᱟᱜ ᱴᱟᱢᱟᱠ ᱨᱩ ᱵᱟᱠᱚ ᱱᱟᱲᱟᱭᱮᱫ ᱠᱟᱱᱟ, ᱦᱟᱺᱰᱤ ᱠᱚ ᱧᱩ ᱜᱮᱠᱚ ᱛᱟᱦᱮᱱ ᱠᱟᱱᱟ᱾ ᱚᱱᱟ ᱠᱟᱛᱷᱟ ᱜᱟᱯᱟ ᱵᱟᱯᱞᱟ ᱚᱲᱟᱜ ᱨᱮ ᱵᱷᱟᱸᱰᱟᱱ ᱥᱮᱛᱟ ᱫᱚ ᱤᱧ ᱜᱮ ᱥᱤᱵ ᱥᱚᱝᱠᱚᱨ ᱦᱮᱢᱵᱨᱚᱢ ᱯᱳᱥᱴ᱾ ᱡᱷᱟᱲᱠᱷᱚᱸᱰ ᱠᱷᱚᱱ ᱠᱤᱱ ᱞᱟᱹᱭᱮᱜᱼᱟ, ᱤᱥᱴ ᱥᱤᱝᱵᱷᱩᱢ, ᱯᱚᱧᱪᱚᱱ ᱜᱚᱰᱟ᱾ ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱡᱮ ᱰᱟᱺᱜᱩᱣᱟᱹ ᱠᱚᱲᱟ ᱠᱚ ᱪᱟᱞᱟᱜ ᱠᱟᱱᱟ, ᱦᱟᱺᱰᱤ ᱧᱩ ᱠᱟᱛᱮᱫ ᱠᱚ ᱜᱩᱲᱫᱟᱹᱣ ᱠᱚᱜ ᱠᱟᱱᱟ, ᱴᱟᱢᱟᱠ ᱛᱩᱢᱫᱟᱜ ᱵᱟᱠᱚ ᱨᱩᱭᱮᱫᱼᱟ ᱪᱚ ᱵᱟᱯᱞᱟ ᱚᱲᱟᱜ ᱠᱚᱨᱮ, ᱚᱱᱟ ᱠᱷᱟᱹᱛᱤᱨ ᱵᱟᱯᱞᱟ ᱚᱲᱟᱜ ᱨᱮ ᱵᱷᱟᱸᱰᱟᱱ ᱥᱮᱛᱟ, ᱚᱱᱟ ᱦᱟᱸᱜ ᱞᱟᱹᱭ ᱥᱟᱱᱟᱭᱮᱫ ᱠᱤᱱᱟ ᱱᱚᱣᱟ ᱫᱚ᱾ ᱴᱷᱤᱠ ᱜᱮᱭᱟ, ᱱᱚᱣᱟ ᱤᱫᱤ ᱠᱟᱛᱮᱫ ᱦᱟᱸᱜ ᱵᱮᱱᱟᱣ ᱦᱩᱭᱩᱜᱼᱟ᱾ ᱵᱟᱫᱩᱨ ᱫᱟ, ᱡᱚᱦᱟᱨ ᱜᱮ᱾ ᱵᱟᱲᱜᱮ ᱨᱮ ᱵᱩᱥᱩᱵ ᱟᱨ ᱥᱟᱦᱟᱱ ᱴᱟᱸᱜᱟ ᱵᱟᱹᱱᱩᱜ᱾ ᱱᱚᱣᱟ ᱱᱚᱝᱠᱟᱱᱟᱜ ᱢᱟᱠᱚ ᱠᱚᱢᱮᱱᱴ ᱠᱟᱜᱼᱟ᱾ ᱠᱤᱥᱠᱩ, ᱵᱮᱥ ᱫᱟᱫᱟ, 300 ᱣᱟᱨᱰ ᱫᱚ ᱟᱠᱴᱤᱝ ᱨᱮᱫᱚ ᱟᱞᱚᱵᱤᱱ ᱢᱮᱱᱟ, ᱟᱞᱮ ᱫᱚ ᱯᱷᱮᱢᱮᱞᱤ ᱧᱮᱞ, ᱟᱫᱚ ᱟᱞᱮ ᱥᱮᱫ 300 ᱣᱟᱨᱰ ᱫᱚ ᱠᱷᱟᱨᱟᱯ ᱜᱮᱭᱟ᱾ ᱟᱪᱪᱷᱟ, ᱟᱪᱪᱷᱟ, ᱟᱪᱪᱷᱟ᱾ 300᱾ 300, ᱟᱠᱚ ᱥᱮᱫ ᱫᱚ ᱚᱱᱟ ᱫᱚ ᱠᱷᱟᱨᱟᱯ ᱜᱮᱭᱟ, ᱵᱩᱡᱷᱟᱹᱣ ᱥᱮ? ᱚᱱᱮ ᱡᱮ 100, 200, 300 ᱵᱟᱵᱚᱱ ᱞᱟᱹᱭᱮᱜᱼᱟ᱾ ᱟᱞᱮ ᱥᱮᱫ ᱫᱚ ᱱᱚᱝᱠᱟ ᱦᱚᱸᱠᱚ ᱞᱟᱹᱭ ᱜᱮᱭᱟ, 100, 200, 300, ᱱᱚᱝᱠᱟ ᱦᱚᱸᱠᱚ ᱞᱟᱹᱭ ᱜᱮᱭᱟ᱾ ᱟᱨ ᱢᱤᱢᱤᱫ ᱫᱷᱟᱣ ᱫᱚ 100, 200, 300 ᱱᱚᱝᱠᱟ ᱦᱚᱸᱠᱚ ᱞᱟᱹᱭᱟ᱾ ᱦᱳᱭ᱾ ᱟᱫᱚ ᱠᱟᱛᱷᱟ ᱦᱩᱭᱩᱜ ᱠᱟᱱᱟ, ᱟᱵᱚ ᱱᱚᱛᱮ ᱨᱮ ᱡᱩᱫᱤ ᱛᱟᱢᱤᱞ ᱞᱮᱠᱟᱱᱟᱜ ᱵᱚᱱ ᱨᱚᱲᱟ, ᱱᱚᱛᱮ ᱫᱚ ᱪᱤᱞᱤ ᱦᱚᱸ ᱵᱟᱠᱚ ᱵᱩᱡᱷᱟᱹᱜᱼᱟ᱾ ᱦᱮᱸ ᱥᱮ ᱵᱟᱝᱟ? ᱛᱟᱢᱤᱞ ᱵᱷᱟᱥᱟ ᱤᱧᱤᱧ ᱞᱟᱹᱭᱟ ᱢᱤᱫᱴᱟᱝ ᱠᱷᱟᱨᱟᱯ ᱵᱷᱟᱥᱟ, ᱱᱚᱛᱮ ᱵᱟᱠᱷᱨᱟ ᱡᱩᱫᱤ ᱚᱱᱟ ᱵᱮᱥ ᱵᱷᱟᱥᱟ ᱠᱟᱱᱟ, ᱛᱚᱵᱮ ᱫᱚ ᱦᱟᱸᱜ ᱤᱧ ᱞᱟᱹᱭ ᱜᱮᱭᱟ᱾ ᱦᱳᱭ᱾ ᱢᱮᱱᱠᱷᱟᱱ ᱛᱟᱢᱤᱞᱮᱢ ᱪᱟᱞᱟᱜ ᱠᱷᱟᱱ ᱫᱚ ᱚᱱᱟ ᱠᱟᱛᱷᱟ ᱫᱚ ᱠᱷᱟᱨᱟᱯ ᱜᱮᱭᱟ᱾ ᱛᱚ ᱱᱚᱣᱟ ᱠᱟᱛᱷᱟ ᱫᱚ ᱟᱞᱮᱭᱟᱜ ᱵᱷᱟᱥᱟ, ᱟᱞᱮ ᱚᱠᱟ ᱞᱮᱠᱟ ᱞᱮ ᱞᱟᱹᱭ ᱯᱟᱹᱨᱠᱟᱹᱣ ᱟᱠᱟᱱᱟ ᱜᱤᱫᱽᱨᱟᱹ ᱠᱷᱚᱡ, ᱚᱱᱟ ᱢᱟ ᱦᱟᱸᱜ ᱞᱮ ᱞᱟᱹᱭ ᱜᱮᱭᱟ ᱦᱟᱸᱜ᱾ ᱡᱩᱫᱤ ᱟᱯᱮ ᱥᱮᱫ ᱚᱱᱟ ᱠᱷᱟᱨᱟᱯ ᱜᱮᱭᱟ, ᱛᱚᱵᱮ ᱫᱚ ᱟᱯᱮ ᱥᱮᱫ ᱡᱩᱫᱤ ᱞᱮ ᱪᱟᱞᱟᱜ ᱠᱟᱱᱟ, ᱚᱸᱰᱮ ᱡᱩᱫᱤ ᱞᱮ ᱞᱟᱹᱭᱮᱜᱼᱟ, ᱚᱱᱟ ᱫᱚ ᱦᱟᱸᱜ ᱵᱷᱩᱞ ᱢᱮᱱᱛᱮ ᱯᱮ ᱞᱟᱹᱭ ᱫᱟᱲᱮᱭᱟᱜ ᱛᱟᱞᱮᱭᱟ᱾ ᱢᱮᱱᱠᱷᱟᱱ ᱱᱚᱸᱰᱮ ᱡᱩᱫᱤ ᱞᱮ ᱞᱟᱹᱭᱟ, ᱱᱚᱣᱟ ᱫᱚ ᱟᱞᱮ ᱯᱟᱥᱴᱟ ᱨᱮᱱᱟᱜ ᱵᱷᱟᱥᱟ ᱠᱟᱱᱟ, ᱟᱞᱮ ᱵᱟᱠᱷᱨᱟ ᱢᱟ ᱵᱮᱥ ᱜᱮᱭᱟ ᱱᱚᱣᱟ ᱢᱟ, ᱚᱱᱟ ᱠᱷᱟᱹᱛᱤᱨ᱾ ᱟᱨ ᱟᱞᱮ ᱵᱟᱞᱮ ᱵᱟᱲᱟᱭᱟ ᱟᱯᱮ ᱚᱠᱟ ᱠᱚ ᱦᱟᱸᱜ ᱠᱷᱟᱨᱟᱯ ᱯᱮ ᱵᱩᱡᱷᱟᱹᱣᱮᱜᱼᱟ᱾ ᱡᱩᱫᱤ ᱦᱟᱸᱜ ᱱᱚᱜᱼᱚᱭ ᱱᱚᱣᱟ ᱯᱮ ᱞᱟᱹᱭ ᱠᱮᱜᱼᱟ ᱢᱤᱫᱴᱟᱝ 300 ᱫᱚ ᱠᱷᱟᱨᱟᱯ ᱜᱮᱭᱟ, ᱛᱚᱵᱮ ᱦᱟᱸᱜ ᱱᱚᱣᱟ ᱱᱤᱛ ᱞᱤᱧ ᱩᱭᱦᱟᱹᱨ ᱠᱟᱜᱼᱟ, ᱵᱟᱹᱞᱤᱧ ᱞᱟᱹᱭᱟ᱾ ᱡᱩᱫᱤ ᱴᱟᱴᱠᱟ ᱞᱤᱧ ᱦᱤᱲᱤᱧᱟ, ᱟᱨᱦᱚᱸ ᱞᱟᱹᱭ ᱞᱟᱹᱭ ᱛᱮ ᱞᱟᱹᱭ ᱯᱟᱨᱚᱢᱚᱜᱼᱟ᱾ ᱛᱚ ᱚᱱᱟ ᱠᱷᱟᱹᱛᱤᱨ ᱫᱚ ᱤᱠᱟᱹ ᱞᱤᱧ ᱠᱷᱚᱡᱚᱜᱼᱟ᱾ ᱢᱮᱱᱠᱷᱟᱱ ᱱᱚᱣᱟ ᱫᱚ ᱡᱮ ᱡᱟᱦᱟᱨ ᱵᱷᱟᱥᱟ ᱤᱫᱤ ᱠᱟᱛᱮᱫ ᱦᱟᱸᱜ ᱱᱚᱣᱟ ᱫᱚ ᱦᱟᱸᱜ ᱪᱟᱹᱞᱩᱜ ᱠᱟᱱᱟ, ᱵᱩᱡᱷᱟᱹᱣ ᱪᱮ? ᱡᱮ ᱡᱟᱦᱟᱨ ᱮᱨᱤᱭᱟ ᱤᱫᱤ ᱠᱟᱛᱮᱫ ᱱᱟᱥᱮᱱᱟᱜ ᱦᱟᱱᱛᱮ ᱱᱟᱛᱮ ᱜᱮ ᱛᱟᱵᱚᱱᱟ ᱥᱮ, ᱚᱱᱟ ᱠᱷᱟᱹᱛᱤᱨ ᱪᱮᱥᱴᱟᱭᱟᱞᱤᱧ ᱵᱟᱝ ᱞᱟᱹᱭ ᱵᱟᱠᱷᱨᱟ᱾ ᱡᱩᱫᱤ ᱦᱟᱸᱜ ᱮᱱᱛᱮ ᱨᱮᱦᱚᱸ ᱞᱤᱧ ᱦᱤᱲᱤᱧ ᱜᱚᱫᱟ, ᱚᱱᱟ ᱫᱚᱯᱮ ᱧᱮᱞ ᱥᱤᱫᱟᱹ ᱜᱚᱫ ᱠᱟᱜᱼᱟ᱾ ᱛᱚ ᱜᱟᱹᱞᱩ ᱥᱟᱦᱮᱵᱽ, ᱱᱚᱰᱮ ᱫᱟᱫᱟ ᱱᱮᱠᱥᱴ ᱵᱷᱤᱰᱤᱭᱳ ᱰᱟᱺᱜᱩᱣᱟᱹ ᱠᱚᱲᱟ ᱨᱮ ᱵᱟᱹᱦᱩ ᱠᱩᱲᱤ ᱠᱚ ᱱᱟᱥᱛᱟᱜ ᱠᱟᱱ ᱵᱮᱱᱟᱣ ᱵᱤᱱ᱾ ᱱᱚᱣᱟ ᱱᱟᱥᱛᱟ ᱯᱟᱥᱛᱟ ᱠᱟᱛᱷᱟ ᱢᱟ ᱦᱟᱸᱜ ᱞᱮ ᱞᱟᱹᱭ ᱵᱟᱲᱟ ᱠᱟᱜ ᱜᱮᱭᱟ, ᱵᱮᱱᱟᱣ ᱵᱟᱲᱟ ᱠᱟᱜ ᱜᱮᱭᱟᱞᱮ᱾ ᱴᱷᱤᱠ ᱜᱮᱭᱟ᱾ ᱵᱟᱞᱮ ᱴᱩᱰᱩ, ᱵᱟᱫᱩ ᱫᱟ, ᱟᱹᱛᱩ ᱵᱟᱹᱦᱩ ᱠᱩᱲᱤ ᱟᱨ ᱵᱟᱯᱮ ᱠᱚᱨᱟᱣᱮᱫᱟ, ᱪᱮᱫᱟᱜ? ᱪᱮᱫᱟᱜ ᱵᱟᱞᱮ ᱠᱚᱨᱟᱣᱮᱫᱼᱟ? ᱱᱚᱣᱟ ᱚᱰᱚᱠ ᱮᱱᱟ, ᱟᱨᱦᱚᱸ ᱦᱤᱡᱩᱜ ᱜᱮᱭᱟ ᱦᱟᱸᱜ ᱮᱯᱤᱥᱳᱰ᱾ ᱱᱚᱣᱟ ᱨᱮᱱᱟᱜ ᱫᱚ ᱱᱚᱝᱠᱟ ᱜᱮ ᱪᱟᱹᱞᱩ ᱠᱚᱜ ᱜᱮᱭᱟ᱾ ᱟᱹᱛᱩ ᱵᱟᱹᱦᱩ ᱠᱩᱲᱤ ᱥᱟᱯᱳᱨᱴ ᱮᱢᱟ ᱞᱮᱯᱮ, ᱵᱩᱡᱷᱟᱹᱣ ᱥᱮ? ᱟᱨᱵᱤ ᱵᱟᱹᱵᱩ ᱠᱨᱤᱭᱳ, ᱡᱚᱦᱟᱨ ᱜᱮ ᱫᱟᱫᱟ, ᱤᱧᱟᱹᱜ ᱯᱷᱩᱞ ᱠᱚᱢᱮᱱᱴ ᱵᱟᱹᱵᱤᱱ ᱯᱟᱲᱦᱟᱣ ᱞᱮᱫ ᱫᱚ, ᱚᱱᱟ ᱠᱷᱟᱹᱛᱤᱨ ᱜᱮ ᱱᱟᱥᱮ ᱠᱟᱹᱴᱤᱡ ᱞᱤᱧ ᱫᱩᱠ ᱠᱮᱜᱼᱟ᱾ ᱚᱱᱟ ᱫᱩᱠ ᱫᱚ ᱵᱷᱤᱰᱤᱭᱳ ᱧᱮᱞ ᱠᱟᱛᱮ ᱞᱤᱧ ᱡᱤᱭᱟᱹ ᱨᱩᱣᱟᱹᱲ᱾ ᱴᱟᱭᱴᱮᱞ 1 ᱨᱮ, ᱪᱤᱠᱟᱹᱛᱤᱧ ᱡᱷᱟᱱᱚ ᱥᱟᱸᱜᱟᱛ ᱥᱟᱭᱟᱫᱚᱢ ᱚᱲᱮᱡ ᱠᱮᱜᱼᱟ? ᱪᱤᱠᱟᱹᱛᱮ ᱡᱷᱟᱱᱚ ᱥᱟᱸᱜᱟᱛ ᱥᱟᱭᱟᱫᱚᱢ ᱚᱲᱮᱡ ᱠᱮᱜᱼᱟ? ᱚᱲᱮᱡ ᱠᱮᱜᱼᱟ, ᱦᱳᱭ, ᱦᱳᱭ, ᱥᱟᱭᱟᱫᱚᱢ ᱚᱲᱮᱡ ᱠᱮᱜᱼᱟ᱾ ᱡᱟᱹᱱᱴᱤ ᱠᱚᱨᱮ ᱨᱟᱢᱯᱟ ᱠᱚᱜ ᱛᱟᱭᱟ, ᱵᱩᱡᱷᱟᱹᱣ ᱪᱮ? ᱦᱳᱭ᱾ ᱟᱨ ᱠᱩᱞᱤᱭᱮᱫ ᱢᱮᱱᱠᱷᱟᱱ ᱱᱚᱛᱮ ᱢᱚᱪᱟᱢ ᱜᱚᱛᱮᱭᱮᱫ᱾ ᱟᱪᱪᱷᱟ, ᱫᱚᱥᱨᱟ ᱠᱚ ᱴᱟᱭᱴᱮᱞ, ᱟᱢ ᱢᱟ ᱢᱮᱱᱟᱢ ᱟᱴᱮᱫ ᱪᱮᱛᱟᱱ ᱨᱮ, ᱤᱧ ᱢᱟ ᱢᱮᱱᱟᱹᱧ ᱟᱴᱮᱫ ᱞᱟᱛᱟᱨ ᱨᱮ᱾ ᱟᱪᱪᱷᱟ, ᱟᱪᱪᱷᱟ᱾ ᱪᱤᱠᱟᱹ ᱛᱮᱞᱟᱝ ᱥᱮᱱᱚᱜ ᱥᱤᱢ ᱠᱚᱪᱟ ᱛᱮ? ᱟᱪᱪᱷᱟ, ᱟᱪᱪᱷᱟ᱾ ᱚᱸᱰᱮ ᱟᱭᱳ ᱜᱤᱛᱤᱡ ᱟᱠᱟᱱ ᱴᱷᱮᱸᱜᱟ ᱥᱟᱵ ᱠᱟᱛᱮᱫ, ᱟᱭᱳ ᱜᱤᱛᱤᱡ ᱟᱠᱟᱱ ᱴᱷᱮᱸᱜᱟ ᱥᱟᱵ ᱠᱟᱛᱮᱫ, ᱱᱚᱣᱟ ᱵᱷᱤᱛᱤᱨ ᱠᱷᱚᱱ ᱚᱠᱟ ᱵᱤᱱ ᱠᱩᱥᱤᱭᱟᱜᱼᱟ, ᱚᱱᱟ ᱴᱟᱭᱴᱮᱞ ᱵᱷᱤᱰᱤᱭᱳ ᱵᱮᱱᱟᱣ ᱵᱤᱱ᱾ ᱤᱧ ᱜᱮ ᱨᱚᱵᱤᱱᱫᱨᱚ ᱦᱟᱸᱥᱫᱟ, ᱵᱷᱤᱞᱮᱡᱽ ᱯᱷᱩᱞᱵᱟᱲᱤᱭᱟᱹ ᱠᱷᱚᱱ, ᱫᱮᱵᱽᱠᱩᱸᱰ ᱥᱟᱭᱤᱰ, ᱩᱫᱽᱲᱟᱹ ᱯᱟᱥᱴᱟ ᱦᱟᱸᱜ, ᱦᱮᱞᱟ᱾ ᱫᱮᱵᱽᱠᱩᱸᱰ ᱥᱟᱭᱤᱰ, ᱩᱫᱽᱲᱟᱹ ᱯᱟᱥᱴᱟ ᱦᱟᱸᱜ, ᱱᱚᱰᱮ ᱦᱟᱸᱜ ᱢᱚᱭᱩᱨᱵᱷᱚᱸᱡᱽ, ᱟᱨ ᱰᱤᱥᱴ, ᱚᱱᱟ ᱢᱟ ᱦᱟᱸᱜ ᱢᱚᱭᱩᱨᱵᱷᱚᱸᱡᱽ᱾ ᱟᱨ ᱫᱟᱫᱟ ᱦᱤᱞᱤ ᱫᱚ ᱡᱟᱦᱟᱸ ᱛᱤᱥ ᱨᱮᱦᱚᱸ ᱟᱞᱮ ᱫᱮᱵᱽᱠᱩᱸᱰ ᱫᱚ ᱫᱟᱬᱟᱱ ᱟᱹᱜᱩᱭ ᱵᱤᱱ, ᱟᱨ ᱚᱱᱟ ᱢᱟᱲᱟᱝ ᱨᱮ ᱵᱞᱚᱜ ᱵᱷᱤᱰᱤᱭᱳ ᱦᱚᱸ ᱵᱟᱲᱟᱭ ᱦᱚᱪᱚ ᱞᱮᱵᱤᱱ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ, ᱜᱩᱲᱫᱟᱹᱣ ᱡᱚᱦᱟᱨ, ᱟᱭᱢᱟ ᱜᱩᱲᱫᱟᱹᱣ ᱡᱚᱦᱟᱨ᱾ ᱟᱪᱪᱷᱟ, ᱟᱪᱪᱷᱟ᱾ ᱜᱩᱲᱫᱟᱹᱣ ᱟᱛᱮ ᱡᱚᱦᱟᱨ᱾ ᱜᱩᱲᱫᱟᱹᱣ ᱟᱛᱮ ᱡᱚᱦᱟᱨ ᱠᱟᱜᱼᱟ᱾ ᱢᱟ ᱮᱱᱠᱷᱟᱱ ᱟᱹᱰᱤ ᱵᱮᱥ ᱠᱚᱢᱮᱱᱴ ᱠᱤᱱ ᱞᱟᱹᱭ ᱥᱚᱫᱚᱨ ᱠᱟᱜᱼᱟ ᱟᱨᱵᱤ ᱵᱟᱹᱵᱩ ᱠᱨᱤᱭᱟᱹ᱾ ᱛᱚ ᱫᱮᱵᱽᱠᱩᱸᱰ ᱥᱮᱱ ᱪᱟᱞᱟᱜ ᱠᱷᱟᱱ ᱦᱟᱸᱜ ᱚᱱᱛᱮ ᱦᱟᱸᱜ ᱵᱚᱞᱚ ᱛᱚᱨᱟ ᱠᱤᱱ ᱞᱟᱹᱭᱮᱜᱼᱟ, ᱵᱩᱡᱷᱟᱹᱣ ᱪᱮ᱾ ᱪᱟᱞᱟᱣ ᱦᱩᱭᱩᱜᱼᱟ, ᱯᱨᱳᱜᱨᱟᱢ ᱵᱮᱱᱟᱣ ᱦᱩᱭᱩᱜᱼᱟ, ᱚᱱᱟ ᱢᱟ ᱯᱤᱠᱱᱤᱠ ᱥᱯᱚᱴ ᱠᱟᱱᱟ, ᱨᱟᱵᱟᱝ ᱫᱤᱱ ᱪᱟᱞᱟᱜ ᱵᱮᱥᱚᱜᱚᱜᱼᱟ᱾ ᱴᱷᱤᱠ ᱜᱮᱭᱟ ᱦᱟᱸᱜ᱾ ᱢᱤᱨᱩ ᱵᱟᱦᱟ ᱚᱯᱷᱤᱥᱤᱭᱟᱞ, ᱵᱮᱥ ᱫᱟᱫᱟ, ᱦᱤᱡᱩᱜ ᱥᱚᱱᱰᱮ ᱢᱟ ᱯᱟᱴᱷᱟᱱ ᱯᱟᱨᱟᱵᱽ ᱢᱮᱱᱫᱚ ᱵᱟᱹᱠᱨᱤ ᱤᱫ, ᱠᱷᱮᱨᱣᱟᱲ ᱦᱚᱯᱚᱱ ᱱᱤᱡᱤ ᱠᱩᱢᱵᱽᱲᱩ ᱤᱫᱤ ᱵᱚᱸᱜᱟ ᱠᱚ ᱥᱟᱵᱮᱭᱟ᱾ ᱱᱚᱣᱟ ᱨᱮᱭᱟᱜ ᱢᱤᱫᱴᱚᱝ ᱯᱤᱠ ᱞᱤᱧ ᱢᱮᱱᱟ, ᱧᱤᱨ ᱢᱮ ᱡᱟᱦᱮᱨ ᱟᱭᱳ ᱨᱟᱹᱯᱩᱫᱚᱜ ᱠᱟᱱ ᱡᱟᱦᱮᱨ ᱜᱟᱲ, ᱥᱩᱱᱤᱞ ᱢᱟᱨᱰᱤ᱾ ᱛᱚ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ, ᱢᱤᱫ ᱴᱟᱭᱴᱮᱞ ᱠᱤᱱ ᱮᱢ ᱠᱟᱜᱼᱟ, ᱧᱤᱨ ᱢᱮ ᱡᱟᱦᱮᱨ ᱟᱭᱳ ᱨᱟᱹᱯᱩᱫᱚᱜ ᱠᱟᱱ ᱡᱟᱦᱮᱨ ᱜᱟᱲ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱠᱷᱮᱨᱣᱟᱲ ᱦᱚᱯᱚᱱ ᱱᱤᱡᱤ ᱠᱩᱢᱵᱽᱲᱩ ᱤᱫᱤ ᱵᱚᱸᱜᱟ ᱠᱚ ᱥᱟᱵᱮᱭᱟ᱾ ᱢᱟᱱᱮ ᱱᱮᱠᱥᱴ ᱥᱚᱱᱰᱮ, ᱢᱮᱱᱫᱚ ᱱᱚᱣᱟ ᱥᱚᱱᱰᱮ ᱨᱮᱫᱚ ᱦᱟᱸᱜ ᱱᱚᱣᱟ ᱫᱚ ᱵᱚᱠᱨᱤ ᱤᱫ ᱠᱚ ᱢᱮᱛᱟᱜ ᱠᱟᱱᱟ, ᱵᱩᱡᱷᱟᱹᱣ ᱥᱮ? ᱤᱫ ᱠᱚ ᱢᱮᱛᱟᱜ ᱠᱟᱱᱟ, ᱵᱚᱠᱨᱤ ᱤᱫ, ᱡᱟᱦᱟᱸ ᱟᱠᱚᱣᱟᱜ ᱯᱟᱴᱷᱟᱱ ᱠᱚᱣᱟᱜ ᱵᱚᱸᱜᱟ ᱠᱟᱱᱟ᱾ ᱛᱚ ᱱᱚᱣᱟ ᱨᱮ ᱱᱩᱠᱤᱱ ᱠᱤᱱ ᱞᱟᱹᱭ ᱥᱚᱫᱚᱨᱮᱜᱼᱟ ᱡᱮ ᱱᱚᱣᱟ ᱨᱮ ᱦᱟᱸᱜ ᱟᱠᱚ ᱱᱚᱝᱠᱟ ᱠᱚ ᱵᱚᱸᱜᱟᱭᱟ, ᱡᱟᱦᱮᱨ ᱟᱭᱳ ᱠᱚ ᱥᱟᱵᱮᱭᱟ ᱠᱚ ᱥᱮ ᱠᱚ ᱪᱤᱠᱟᱹᱭᱟ ᱦᱟᱸᱜ, ᱱᱚᱣᱟ ᱨᱮᱭᱟᱜ ᱢᱤᱫᱴᱟᱝ ᱴᱨᱤᱠ ᱞᱤᱧ ᱢᱮᱱᱟ, ᱢᱤᱫᱴᱟᱝ ᱠᱟᱛᱷᱟ ᱠᱤᱱ ᱞᱟᱹᱭ ᱥᱚᱫᱚᱨ ᱠᱟᱜᱼᱟ ᱱᱚᱰᱮ, ᱡᱟᱦᱮᱨ ᱟᱭᱳ ᱨᱟᱹᱯᱩᱫᱚᱜ ᱠᱟᱱ ᱡᱟᱦᱮᱨ ᱜᱟᱲ ᱧᱤᱨ ᱡᱚᱝ ᱢᱮ ᱡᱟᱦᱮᱨ ᱟᱭᱳ, ᱱᱚᱣᱟ ᱠᱟᱛᱷᱟ ᱠᱤᱱ ᱞᱟᱹᱭ ᱥᱚᱫᱚᱨᱮᱜᱼᱟ᱾ ᱛᱚ ᱱᱚᱣᱟ ᱤᱫᱤ ᱠᱟᱛᱮᱫ ᱦᱟᱸᱜ ᱯᱟᱴᱷᱟᱱ ᱯᱚᱨᱚᱵᱽ ᱤᱫᱤ ᱠᱟᱛᱮᱫ ᱩᱱᱟᱹᱜ ᱦᱟᱸᱜ ᱵᱟᱹᱞᱤᱧ ᱵᱟᱲᱟᱭ ᱠᱟᱜᱼᱟ, ᱵᱚᱠᱨᱤ ᱤᱫ ᱠᱚ ᱥᱮ ᱪᱮᱫ ᱠᱚ ᱢᱮᱱᱟᱜ ᱠᱟᱜᱼᱟ, ᱩᱱᱟᱹᱜ ᱵᱟᱹᱞᱤᱧ ᱵᱟᱲᱟᱭ ᱜᱚᱫ ᱠᱟᱜᱼᱟ᱾ ᱡᱟᱦᱳ ᱟᱹᱵᱤᱱᱟᱜ ᱞᱟᱹᱭ ᱠᱟᱛᱷᱟ ᱛᱮ ᱚᱱᱠᱟ ᱥᱴᱳᱨᱤ ᱛᱟᱦᱮᱸ ᱠᱚᱜᱼᱟ ᱪᱮᱫ ᱠᱚ ᱡᱮ ᱟᱵᱚᱨᱮᱱ ᱵᱚᱸᱜᱟ ᱠᱚ ᱥᱟᱵ ᱤᱫᱤ ᱠᱟᱜ ᱠᱚᱣᱟ, ᱩᱱᱟᱹᱜ ᱵᱷᱤᱛᱤᱨ ᱵᱟᱹᱞᱤᱧ ᱵᱟᱲᱟᱭ ᱜᱚᱫ ᱠᱟᱜᱼᱟ᱾ ᱡᱟᱦᱳ ᱟᱹᱵᱤᱱᱟᱜ ᱠᱟᱛᱷᱟ ᱞᱮᱠᱟᱛᱮ ᱱᱟᱥᱮᱱᱟᱜ ᱞᱤᱧ ᱴᱷᱤᱠᱟᱹ ᱠᱮᱜᱼᱟ᱾ ᱚᱱᱟ ᱠᱷᱟᱹᱛᱤᱨ ᱱᱩᱠᱤᱱ ᱴᱟᱭᱴᱮᱞ ᱠᱤᱱ ᱮᱢ ᱠᱟᱜᱼᱟ, ᱧᱤᱨ ᱢᱮ ᱡᱟᱦᱮᱨ ᱟᱭᱳ, ᱨᱟᱹᱯᱩᱫᱚᱜ ᱠᱟᱱ ᱡᱟᱦᱮᱨ ᱜᱟᱲ ᱵᱩᱡᱷᱟᱹᱣ ᱥᱮ᱾ ᱴᱷᱤᱠ ᱜᱮᱭᱟ, ᱧᱮᱞᱟᱞᱮ ᱦᱟᱸᱜ ᱱᱚᱣᱟ ᱪᱮᱛᱟᱱ ᱛᱮ ᱩᱭᱦᱟᱹᱨ ᱵᱟᱲᱟ ᱠᱟᱛᱮ᱾ ᱵᱤᱠᱨᱚᱢ ᱢᱩᱨᱢᱩ, ᱴᱟᱭᱴᱮᱞ, ᱥᱟᱸᱜᱟᱛ ᱠᱚᱲᱟ ᱫᱩᱞᱟᱹᱲ, ᱩᱞ ᱟᱨ ᱟᱢᱵᱽᱲᱟ ᱴᱟᱹᱝᱠᱩ ᱞᱮᱠᱟ, ᱵᱟᱨᱜᱤᱞ ᱠᱟᱹᱞᱩ, ᱵᱟᱨᱜᱤᱞ ᱠᱟᱹᱞᱩ, ᱦᱮᱰ ᱯᱳᱥᱴ ᱢᱚᱨᱚᱰᱟ ᱠᱷᱚᱱ ᱱᱩᱠᱤᱱ᱾ ᱟᱪᱪᱷᱟ, ᱥᱤᱵᱚ ᱢᱟᱦᱟᱞᱤ, ᱵᱟᱦᱟᱫᱩᱨ ᱫᱟᱫᱟ, ମୁଁ ଏବେ ମାହାଲି ଗୁଜୁରାଟରୁ କହୁଛି, ଏମିତି ଭିଡ଼ିଓ ବନାଅ। ବାହାଦୁର ଦାଦା, ମୁଁ ଏବେ ମାହାଲି ଗୁଜୁରାଟରୁ କହୁଛି, ᱜᱩᱡᱽᱨᱟᱴ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ AISDCA production, ᱱᱚᱣᱟ ᱵᱮᱥ ᱫᱟᱫᱟ, ᱥᱟᱭ ᱥᱟᱭ ᱜᱚᱰ ᱡᱚᱦᱟᱨ᱾ ᱟᱹᱞᱤᱧ ᱵᱟᱯᱩᱱ ᱠᱤᱥᱠᱩ ᱫᱟᱫᱟ ᱟᱨ ᱦᱤᱞᱤ ᱟᱨ ᱡᱚᱜᱟ ᱫᱟᱫᱟ, ᱢᱤᱫ ᱥᱚᱨᱴ ᱵᱷᱤᱰᱤᱭᱳ ᱵᱮᱱᱟᱣ ᱛᱟᱵᱚᱱ ᱯᱮ ᱥᱮ᱾ ᱴᱚᱯᱤᱠ ᱧᱩᱛᱩᱢ, ᱟᱵᱚ ᱥᱟᱱᱛᱟᱲ ᱥᱟᱶᱛᱮ ᱚᱠᱟ ᱞᱮᱠᱟ, ᱥᱟᱱᱛᱟᱲ ᱥᱟᱶᱛᱟ ᱚᱠᱟ ᱞᱮᱠᱟ ᱵᱚᱱ ᱥᱩᱥᱟᱹᱨᱟ, ᱫᱩᱞᱟᱹᱲ ᱫᱚ ᱵᱟᱭ ᱵᱟᱪᱷᱟᱣ ᱨᱮᱸᱜᱮᱡ ᱛᱮᱛᱟᱝ, ᱡᱟᱹᱯᱤᱫ ᱫᱚ ᱵᱟᱭ ᱵᱟᱪᱷᱟᱣ ᱵᱷᱩᱜᱟᱹᱜ ᱯᱟᱨᱠᱚᱢ᱾ ᱱᱚᱣᱟ ᱠᱚᱢᱮᱰᱤ ᱯᱟᱲᱦᱟᱣ ᱟᱸᱡᱚᱢ ᱠᱟᱛᱮᱫ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱪᱮᱫᱟᱜ ᱥᱮ ᱦᱤᱞᱤ ᱯᱟᱲᱦᱟᱣ ᱠᱮᱜᱼᱟᱭ, ᱫᱟᱫᱟ ᱞᱟᱸᱫᱟ ᱠᱮᱜᱼᱟᱭ᱾ ᱦᱤᱞᱤ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱤᱧ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱛᱚᱵᱮ ᱱᱚᱵᱤᱱ ᱦᱮᱢᱵᱨᱚᱢ ᱱᱚᱰᱮ ᱴᱟᱭᱴᱮᱞ ᱠᱟᱜᱼᱟᱭ, ᱢᱟᱥᱮ ᱯᱟᱲᱦᱟᱣ ᱜᱚᱫ ᱠᱟᱜ ᱢᱮ᱾ ᱵᱷᱩᱛᱩᱜ, ᱵᱷᱩᱴᱩᱜ ᱵᱟᱦᱟ ᱨᱮ ᱩᱨᱩ ᱠᱷᱚᱱ, ᱩᱨᱩ ᱠᱚ ᱢᱟᱰᱨᱟᱜ ᱠᱟᱱᱟ᱾ ᱤᱧ ᱜᱮ ᱱᱚᱵᱤᱱ, ᱩᱨᱩ ᱠᱚ ᱢᱟᱰᱨᱟᱜ ᱠᱟᱱᱟ᱾ ᱵᱷᱩᱴᱩᱜ ᱵᱟᱦᱟ ᱨᱮ ᱩᱨᱩ ᱠᱚ ᱢᱟᱰᱨᱟᱜ ᱠᱟᱱᱟ᱾ ᱟᱪᱪᱷᱟ᱾ ᱤᱧ ᱜᱮ ᱱᱚᱵᱤᱱ ᱢᱩᱨᱢᱩ᱾ ᱱᱚᱰᱮ ᱠᱤᱱ, ᱱᱚᱵᱤᱱ ᱦᱮᱢᱵᱨᱚᱢ, ᱱᱚᱵᱤᱱ ᱦᱮᱢᱵᱨᱚᱢ ᱵᱟᱹᱨᱯᱟᱫᱟ ᱠᱷᱚᱱ ᱠᱤᱱ ᱞᱟᱹᱭᱮᱜᱼᱟ᱾ ᱢᱩᱨᱢᱩ ᱜᱮ ᱠᱟᱱᱟ ᱞᱮ᱾ ᱦᱳᱭ, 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 ᱟᱨᱦᱚᱸ ᱟᱹᱲᱤᱥᱚᱜᱼᱟ᱾ ᱟᱪᱪᱷᱟ, ᱱᱚᱵᱤᱱ ᱦᱮᱢᱵᱨᱚᱢ᱾ ᱥᱩᱱᱟᱹᱨᱟᱢ ᱥᱚᱨᱮᱱ, ᱵᱮᱥ ᱫᱟᱫᱟ, ᱤᱧᱟᱹᱜ ᱨᱤᱭᱮᱞ ᱞᱟᱭᱤᱯᱷ ᱨᱮᱱᱟᱜ ᱢᱤᱫᱴᱟᱝ ᱵᱷᱤᱰᱤᱭᱳ ᱵᱮᱱᱟᱣ ᱵᱤᱱ ᱥᱮ, ᱵᱚᱭᱦᱟ ᱫᱩᱞᱟᱹᱲ, ᱤᱧ ᱜᱮ ᱥᱩᱱᱟᱹᱨᱟᱢ ᱥᱚᱨᱮᱱ, ᱡᱟᱹᱱᱩᱢ ᱫᱮᱣᱟᱞ, ᱡᱟᱹᱱᱩᱢ ᱫᱮᱣᱟᱞ ᱥᱚᱨᱮᱱ, ᱡᱟᱹᱱᱩᱢ ᱫᱮᱣᱟᱞ, ᱵᱚᱦᱚᱲᱫᱟ, ᱩᱲᱤᱥᱥᱟ, ᱩᱲᱤᱥᱥᱟ ᱵᱷᱚᱸᱡᱽ ᱠᱷᱚᱱ, ᱵᱚᱭᱦᱟ ᱫᱩᱞᱟᱹᱲ, ᱯᱞᱤᱡᱽ, ᱵᱚᱭᱦᱟ ᱫᱩᱞᱟᱹᱲ, ᱵᱚᱭᱦᱟ ᱫᱩᱞᱟᱹᱲ ᱠᱟᱛᱷᱟ ᱠᱤᱱ ᱞᱟᱹᱭ ᱥᱚᱫᱚᱨᱟ᱾ ᱴᱷᱤᱠ ᱜᱮᱭᱟ, ᱵᱮᱱᱟᱣ ᱟᱠᱟᱱᱟ ᱱᱚᱝᱠᱟ, ᱢᱤᱫᱴᱟᱝ ᱫᱚ ᱵᱟᱝ, ᱵᱟᱨᱭᱟ ᱯᱮᱭᱟ ᱟᱹᱰᱤ ᱜᱟᱱ ᱠᱚᱨᱟᱣ ᱵᱟᱲᱟ ᱟᱠᱟᱱ ᱜᱮᱭᱟ᱾ ᱡᱩᱫᱤ ᱵᱤᱱ ᱞᱟᱹᱭᱮᱜᱼᱟ ᱦᱟᱸᱜ, ᱵᱮᱱᱟᱣ ᱦᱩᱭᱩᱜ ᱜᱮᱭᱟ᱾ ᱟᱪᱪᱷᱟ, ᱠᱨᱤᱭᱮᱥᱚᱱ ᱚᱯᱷ ᱦᱟᱸᱥᱫᱟ ᱵᱟᱠᱷᱩᱞ᱾ ᱛᱚ ᱛᱮᱦᱮᱧ ᱫᱚ ᱥᱱᱮᱦᱟ ᱢᱮᱰᱟᱢ ᱛᱤᱠᱤᱱ ᱫᱚ ᱪᱮᱫ ᱠᱤᱱ ᱟᱹᱲᱤᱥ ᱟᱠᱟᱱᱟ? ᱯᱷᱮᱥ ᱨᱮ ᱥᱢᱟᱭᱤᱞ ᱜᱮ ᱵᱟᱹᱱᱩᱜ ᱛᱟᱹᱠᱤᱱ ᱫᱚ᱾ ᱠᱚᱢᱮᱰᱤ ᱨᱮ ᱡᱩᱫᱤ ᱯᱷᱮᱥ ᱥᱢᱟᱭᱤᱞ ᱵᱟᱹᱱᱩᱜ, ᱛᱟᱦᱚᱞᱮ ᱠᱚᱢᱮᱰᱤ ᱞᱮᱠᱟ ᱵᱟᱝ ᱵᱩᱡᱷᱟᱹᱜᱼᱟ᱾ ᱛᱚ ᱥᱟᱹᱨᱤ ᱠᱟᱛᱷᱟ ᱜᱮ ᱱᱚᱣᱟ ᱫᱚ᱾ ᱦᱳᱭ᱾ ᱠᱚᱢᱮᱰᱤ ᱨᱮ ᱡᱩᱫᱤ ᱯᱷᱮᱥ ᱥᱢᱟᱭᱤᱞ ᱵᱟᱝ ᱛᱟᱦᱮᱱᱟ, ᱛᱚᱵᱮ ᱫᱚ ᱠᱚᱢᱮᱰᱤ ᱞᱮᱠᱟ ᱵᱟᱝ ᱵᱩᱡᱷᱟᱹᱜᱼᱟ᱾ ᱚᱱᱟ ᱠᱷᱟᱹᱛᱤᱨ ᱜᱮ ᱱᱩᱠᱩ ᱵᱟᱨᱮᱢᱵᱟᱨ ᱱᱩᱠᱩ ᱴᱤᱢ ᱥᱟᱞᱟᱜ ᱵᱟᱨᱮᱢᱵᱟᱨ ᱰᱤᱥᱠᱟᱥ ᱦᱩᱭᱩᱜ ᱠᱟᱱᱟ ᱡᱮ ᱠᱚᱢᱮᱰᱤ ᱨᱮ ᱯᱷᱮᱥ ᱵᱷᱮᱞᱩ, ᱢᱟᱱᱮ ᱯᱷᱮᱥ ᱥᱢᱟᱭᱤᱞ ᱟᱹᱜᱩᱭ ᱛᱟᱵᱚᱱ ᱯᱮ, ᱤᱱᱟᱹᱠᱷᱟᱱ ᱦᱚᱲ ᱠᱚᱢᱮᱰᱤ ᱞᱮᱠᱟ ᱠᱚ ᱵᱩᱡᱷᱟᱹᱣᱟ᱾ ᱢᱮᱱᱠᱷᱟᱱ ᱢᱤᱢᱤᱫᱴᱟᱝ ᱦᱚᱲ ᱵᱟᱹᱱᱩᱜ ᱠᱚᱣᱟ ᱥᱮ ᱱᱚᱝᱠᱟ ᱡᱮ 1 ᱴᱟᱠᱟ ᱟᱫᱚᱜ ᱨᱮᱦᱚᱸ ᱠᱚ ᱟᱹᱲᱤᱥᱚᱜᱼᱟ, ᱟᱨ 2 ᱴᱟᱠᱟ ᱟᱫᱚᱜ ᱨᱮᱦᱚᱸ ᱠᱚ ᱟᱹᱲᱤᱥᱚᱜᱼᱟ᱾ ᱛᱚ ᱚᱱᱠᱟ ᱡᱮ ᱦᱩᱰᱤᱧ ᱩᱭᱦᱟᱹᱨ ᱡᱩᱫᱤ ᱟᱵᱚ ᱢᱚᱱᱮ ᱨᱮ ᱛᱟᱦᱮᱱ ᱛᱟᱵᱚᱱᱟ, ᱛᱚ ᱡᱟᱦᱟᱱᱟᱜ ᱜᱮ ᱱᱟᱥᱮᱱᱟᱜ ᱮᱴᱠᱮᱴᱚᱬᱮ ᱵᱚᱱ ᱵᱩᱡᱷᱟᱹᱣᱟ, ᱟᱹᱲᱤᱥᱚᱜᱼᱟ ᱵᱚᱱ᱾ ᱦᱳᱭ᱾ ᱦᱮᱸ, ᱢᱮᱱᱫᱚ 1 ᱴᱟᱠᱟ ᱟᱫ ᱟᱠᱟᱱᱟ, ᱥᱟᱯᱳᱡᱽ ᱫᱚᱦᱚ ᱞᱮᱫ ᱟᱹᱧ ᱚᱠᱟ ᱨᱮᱪᱚᱝ ᱟᱫ ᱮᱱᱟ, ᱚᱱᱟ ᱨᱮᱦᱚᱸ ᱵᱚᱱ ᱟᱹᱲᱤᱥᱚᱜᱼᱟ᱾ ᱛᱚ ᱡᱩᱫᱤ ᱫᱟᱠᱟ ᱨᱮ ᱩᱛᱩ ᱥᱟᱞᱟᱜ ᱵᱚᱱ ᱡᱚᱢᱮᱜᱼᱟ, ᱩᱛᱩ ᱱᱟᱥᱮᱱᱟᱜ ᱠᱷᱟᱨᱟᱯ ᱵᱚᱱ ᱵᱩᱡᱷᱟᱹᱣ ᱠᱟᱜᱼᱟ, ᱚᱱᱟ ᱨᱮᱵᱚᱱ ᱟᱹᱲᱤᱥᱚᱜᱼᱟ᱾ ᱦᱳᱭ᱾ ᱛᱚ ᱢᱤᱫᱴᱟᱝ ᱟᱭᱤᱥᱠᱨᱤᱢ ᱵᱟᱞᱟᱭ ᱦᱮᱡ ᱟᱠᱟᱱᱟ, ᱟᱭᱤᱥᱠᱨᱤᱢ ᱫᱟᱢ 5 ᱴᱟᱠᱟ, ᱟᱭᱤᱥᱠᱨᱤᱢ ᱡᱚᱢ ᱥᱟᱱᱟ ᱠᱟᱜ ᱢᱮᱭᱟ, 5 ᱴᱟᱠᱟ ᱨᱮᱱᱟᱜ ᱟᱭᱤᱥᱠᱨᱤᱢ ᱵᱟᱠᱚ ᱠᱤᱨᱤᱧ ᱠᱟᱣᱟᱫ ᱢᱮᱭᱟ, ᱚᱱᱟ ᱨᱮᱦᱚᱸᱢ ᱟᱹᱲᱤᱥ ᱠᱚᱜᱼᱟ᱾ ᱱᱚᱣᱟ ᱫᱚ ᱠᱟᱹᱴᱤᱡ ᱠᱟᱹᱴᱤᱡ ᱠᱟᱛᱷᱟ ᱨᱮ ᱡᱟᱦᱟᱸᱧ ᱞᱟᱹᱭᱮᱜᱼᱟ, ᱱᱚᱜᱼᱚ ᱱᱚᱣᱟ ᱡᱤᱱᱤᱥ ᱫᱚ ᱟᱞᱚᱵᱚᱱ ᱫᱚᱦᱚᱭ ᱢᱟ᱾ ᱱᱚᱜᱼᱚ ᱱᱚᱣᱟ ᱫᱚ ᱦᱩᱰᱤᱧ ᱩᱭᱦᱟᱹᱨ ᱠᱚ ᱢᱮᱛᱟᱜ ᱠᱟᱱᱟ᱾ ᱟᱵᱚ ᱡᱩᱫᱤ ᱞᱟᱹᱴᱩ ᱧᱚᱜ, ᱢᱟᱨᱟᱝ ᱧᱚᱜᱟᱜ ᱵᱚᱱ ᱩᱭᱦᱟᱹᱨᱟ, ᱛᱚ ᱱᱚᱣᱟ ᱠᱚ ᱫᱚᱵᱚᱱ ᱥᱟᱭᱤᱰ ᱠᱟᱜᱼᱟ, ᱵᱟᱵᱚᱱ ᱩᱭᱦᱟᱹᱨᱟ᱾ ᱦᱮᱸ, ᱟᱭᱤᱥᱠᱨᱤᱢ ᱵᱟᱹᱧ ᱡᱚᱢ ᱠᱟᱜᱼᱟ, ᱛᱚ ᱴᱷᱤᱠ ᱜᱮᱭᱟ, ᱟᱨ ᱢᱤᱫ ᱫᱤᱱᱤᱧ ᱡᱚᱢᱟ᱾ ᱪᱮᱫ ᱱᱚᱣᱟ ᱨᱮᱫᱚ ᱟᱹᱲᱤᱥ? ᱢᱟᱹᱱᱢᱤ ᱡᱤᱵᱚᱱ ᱛᱤᱱᱟᱹᱜ ᱫᱤᱱ ᱵᱟᱠᱷᱨᱟ? ᱟᱨ ᱢᱤᱫ ᱫᱤᱱ ᱠᱚ ᱠᱤᱨᱤᱧᱟ᱾ ᱢᱟᱹᱱᱢᱤ ᱡᱤᱵᱚᱱ ᱟᱹᱰᱤ ᱦᱩᱰᱤᱧ ᱦᱩᱰᱤᱧ ᱡᱤᱵᱚᱱ ᱠᱟᱱᱟ᱾ ᱱᱤᱛ ᱵᱷᱳᱨ ᱜᱮ ᱠᱩᱥᱤᱭ ᱢᱮ, ᱞᱟᱸᱫᱟᱭ ᱢᱮ, ᱨᱟᱹᱥᱠᱟᱹᱭ ᱢᱮ᱾ ᱱᱩᱭ ᱫᱚ ᱱᱤᱛ ᱵᱷᱳᱨ ᱜᱮ ᱤᱧᱤᱡ ᱦᱚᱲ ᱠᱟᱱᱟᱭ᱾ ᱜᱚᱡ ᱮᱱ ᱯᱚᱨᱮ ᱫᱚ ᱟᱯᱱᱟᱨ ᱚᱠᱚᱭ ᱟᱡ ᱚᱠᱚᱭ ᱪᱤᱠᱟᱹᱢ ᱴᱷᱤᱠᱟᱹᱭᱟ? ᱦᱳᱭ᱾ ᱪᱮᱛᱟᱱ ᱠᱷᱚᱱ, ᱪᱮᱛᱟᱱ ᱨᱮᱢ ᱵᱟᱧᱪᱟᱜ ᱠᱟᱱᱟᱢ ᱥᱮ ᱪᱤᱠᱟᱹᱜ ᱠᱟᱱᱟ, ᱚᱠᱚᱭ ᱵᱟᱲᱟᱭᱟ, ᱦᱮᱸ? ᱦᱳᱭ᱾ ᱜᱩᱡᱩᱜ ᱯᱚᱨᱮ ᱫᱚ ᱚᱠᱚᱭ ᱦᱚᱸ ᱵᱟᱝ ᱠᱟᱱᱟ ᱠᱚ ᱪᱮᱫ ᱦᱚᱸ᱾ ᱚᱱᱟ ᱠᱷᱟᱹᱛᱤᱨ ᱡᱟᱦᱟᱸ 30 ᱵᱚᱪᱷᱚᱨ, 40 ᱵᱚᱪᱷᱚᱨ, 50 ᱵᱚᱪᱷᱚᱨ, ᱡᱟᱦᱟᱸ ᱛᱤᱱᱟᱹᱜ ᱵᱷᱳᱨ ᱜᱮᱵᱚᱱ ᱵᱟᱧᱪᱟᱣ ᱟᱠᱟᱱᱟ, ᱠᱩᱥᱤ ᱨᱟᱹᱥᱠᱟᱹ ᱨᱮ ᱛᱟᱦᱮᱱ ᱯᱮ᱾ ᱱᱚᱜᱼᱚᱭ ᱡᱮ ᱠᱟᱹᱴᱤᱡ ᱠᱟᱹᱴᱤᱡ ᱠᱟᱛᱷᱟ ᱨᱮ ᱦᱤᱥᱟᱹᱜ ᱠᱟᱱᱟ ᱵᱚᱱ, ᱟᱹᱲᱤᱥᱚᱜ ᱠᱟᱱᱟ ᱵᱚᱱ, ᱱᱚᱜᱼᱚᱭ ᱱᱚᱝᱠᱟ ᱫᱚ ᱢᱚᱱᱮ ᱨᱮ ᱟᱞᱚᱵᱚᱱ ᱫᱚᱦᱚᱭ ᱢᱟ᱾ ᱦᱳᱭ᱾ ᱛᱚ ᱢᱚᱴᱟᱢᱩᱴᱤ, ᱛᱚ ᱱᱚᱜᱼᱚᱭ ᱱᱚᱝᱠᱟ ᱢᱤᱢᱤᱫᱴᱟᱝ ᱦᱚᱲᱟᱜ ᱩᱭᱦᱟᱹᱨ ᱦᱮᱱᱟᱜᱼᱟ, ᱚᱱᱟ ᱠᱷᱟᱹᱛᱤᱨ ᱢᱤᱢᱤᱫᱴᱟᱝ ᱦᱚᱲ ᱚᱱᱟ ᱠᱚ ᱤᱫᱤ ᱠᱟᱛᱮᱫ ᱦᱚᱸ ᱵᱟᱠᱚ ᱞᱟᱸᱫᱟᱭᱟ, ᱚᱱᱟ ᱠᱚ ᱤᱫᱤ ᱠᱟᱛᱮᱫ ᱦᱚᱸ ᱵᱟᱠᱚ ᱨᱚᱲᱟ᱾ ᱛᱚ ᱢᱮᱱᱠᱷᱟᱱ ᱟᱹᱞᱤᱧ ᱫᱚ ᱥᱟᱨᱟ ᱜᱷᱟᱹᱲᱤ ᱜᱮ ᱯᱷᱩᱨᱛᱤ ᱨᱮ, ᱯᱷᱩᱨᱛᱤ ᱵᱟᱝᱠᱷᱟᱱ ᱫᱚ ᱥᱚᱱᱰᱮ ᱠᱚᱢᱮᱱᱴ ᱦᱚᱸ ᱵᱟᱝ ᱦᱤᱡᱩᱜᱼᱟ᱾ ᱦᱳᱭ᱾ ᱥᱚᱱᱰᱮ ᱠᱚᱢᱮᱱᱴ ᱯᱟᱲᱦᱟᱣ ᱵᱟᱠᱷᱨᱟ ᱛᱮᱦᱚᱸ ᱢᱟᱭᱤᱱᱰ ᱯᱷᱩᱨᱛᱤ ᱫᱚᱨᱠᱟᱨ᱾ ᱛᱚ ᱟᱹᱞᱤᱧ ᱡᱟᱦᱟᱸ ᱛᱤᱱ ᱵᱷᱳᱨ ᱥᱚᱱᱰᱮ ᱞᱤᱧ ᱯᱟᱲᱦᱟᱣᱮᱫᱼᱟ, ᱥᱚᱱᱰᱮ ᱠᱚᱢᱮᱱᱴ ᱞᱤᱧ ᱯᱟᱲᱦᱟᱣ, ᱩᱱ ᱵᱷᱳᱨ ᱵᱷᱟᱹᱵᱤ ᱠᱟᱜ ᱯᱮ ᱱᱩᱭ ᱦᱚᱲ ᱫᱚᱭ ᱴᱷᱤᱠ ᱜᱮᱭᱟᱭ᱾ ᱦᱳᱭ᱾ ᱟᱨ ᱚᱠᱚᱭ ᱠᱚ ᱵᱮᱠᱜᱨᱟᱣᱩᱱᱰ ᱨᱮ ᱵᱟᱹᱱᱩᱜ ᱠᱟᱜ ᱠᱚᱣᱟ, ᱵᱷᱟᱹᱵᱤ ᱯᱮ ᱩᱱᱠᱩ ᱫᱚᱠᱚ ᱟᱹᱲᱤᱥ ᱠᱚᱜᱼᱟ ᱠᱤ ᱪᱤᱠᱟᱹ ᱠᱚᱜᱼᱟ ᱠᱚ, ᱚᱱᱮ ᱚᱱᱠᱟ ᱠᱟᱛᱷᱟ᱾ ᱟᱨ ᱱᱩᱭ ᱦᱚᱸ ᱡᱩᱫᱤ ᱢᱤᱫ ᱫᱤᱱ ᱦᱤᱞᱳᱜ ᱵᱟᱭ ᱛᱟᱦᱮᱱᱟ, ᱤᱧ ᱢᱟ ᱦᱟᱸᱜ ᱤᱧ ᱛᱟᱦᱮᱱ ᱜᱮᱭᱟ, ᱛᱚ ᱵᱷᱟᱹᱵᱤ ᱯᱮ ᱱᱩᱭ ᱦᱚᱸᱭ ᱟᱹᱲᱤᱥ ᱟᱠᱟᱱᱟᱭ᱾ ᱟᱨ ᱡᱩᱫᱤ ᱤᱧ ᱮᱠᱞᱟᱧ ᱛᱟᱦᱮᱱ ᱠᱷᱟᱱ, ᱟᱨ ᱡᱩᱫᱤ ᱛᱟᱦᱮᱱ ᱠᱷᱟᱱ ᱢᱟ ᱵᱮᱥ ᱠᱟᱛᱷᱟ ᱜᱮ, ᱟᱨ ᱡᱩᱫᱤ ᱨᱩᱣᱟᱹᱜ ᱦᱟᱹᱥᱩ ᱠᱟᱛᱷᱟ ᱫᱚ ᱵᱟᱝ ᱞᱟᱹᱭᱚᱜᱼᱟ᱾ ᱦᱳᱭ᱾ ᱟᱹᱰᱤ ᱜᱟᱱ ᱠᱟᱛᱷᱟ ᱵᱚᱱ ᱞᱟᱹᱭ ᱠᱮᱜᱼᱟ, ᱴᱷᱤᱠ ᱜᱮᱭᱟ, ᱢᱟᱲᱟᱝ ᱥᱮᱫ ᱵᱚᱱ ᱥᱮᱱᱚᱜᱼᱟ᱾ ᱵᱷᱤᱢᱚ ᱦᱮᱢᱵᱨᱚᱢ ᱚᱯᱷᱤᱥᱤᱭᱟᱞ, ᱵᱤᱵᱮᱥ ᱫᱟᱫᱟ ᱟᱨ ᱡᱚᱦᱟᱨ ᱴᱤᱢ ᱠᱚ ᱥᱟᱹᱜᱩᱱ ᱡᱚᱦᱟᱨ᱾ ᱟᱹᱞᱤᱧ ᱯᱚᱞᱚ ᱠᱟᱹᱢᱤ ᱠᱚᱲᱟ ᱟᱨ ᱢᱤᱫᱴᱟᱝ ᱴᱟᱭᱴᱮᱞ ᱯᱷᱚᱠ ᱯᱷᱚᱠ ᱯᱟᱣᱟᱨ ᱴᱤᱞᱟᱨ ᱤᱧ ᱫᱩᱧ ᱪᱟᱹᱞᱩᱭᱟ ᱟᱯᱮ ᱫᱩᱞᱠᱤ ᱵᱟᱹᱭᱦᱟᱹᱲ ᱨᱮ᱾ ᱱᱚᱣᱟ ᱢᱟ ᱥᱮᱨᱮᱧ ᱦᱮᱱᱟᱜᱼᱟ, ᱯᱷᱚᱠ ᱯᱷᱚᱠ ᱯᱟᱣᱟᱨ ᱴᱤᱞᱟᱨ ᱤᱧ ᱫᱩᱧ ᱪᱟᱹᱞᱩᱭᱟ ᱟᱯᱮ ᱫᱩᱞᱠᱤ ᱵᱟᱹᱭᱦᱟᱹᱲ᱾ ᱠᱚᱢᱮᱰᱤ ᱵᱮᱱᱟᱣ ᱵᱤᱱ, ᱱᱤᱛᱚᱜ ᱫᱚ ᱪᱟᱥ ᱠᱟᱹᱢᱤ ᱨᱮ ᱢᱮᱱᱟᱜ ᱞᱤᱧᱟ᱾ ᱦᱤᱞᱤ ᱫᱚ ᱨᱩᱣᱟᱹᱜ ᱠᱟᱱᱟᱭ ᱥᱮ ᱪᱮᱫ? ᱞᱟᱹᱭ ᱵᱤᱱ, ᱡᱚᱦᱟᱨ ᱜᱮ᱾ ᱛᱚ ᱦᱳᱭ, ᱦᱤᱞᱤ ᱢᱟ ᱱᱟᱥᱮᱱᱟᱜ ᱤᱱᱠᱟᱹ ᱨᱩᱣᱟᱹ ᱵᱟᱲᱟᱜ ᱠᱟᱱ ᱜᱮᱭᱟ, ᱮᱱᱛᱮ ᱛᱮᱦᱮᱧ ᱫᱚ ᱦᱟᱸᱜ ᱯᱷᱩᱨᱛᱤ ᱧᱚᱜ ᱜᱮᱭᱟ᱾ ᱟᱪᱪᱷᱟ, ᱵᱤᱠᱨᱚᱢ ᱢᱩᱨᱢᱩ, ᱴᱟᱭᱴᱮᱞ ᱦᱚᱯᱚᱱ ᱢᱟᱹᱭ ᱫᱚ ᱟᱸᱫᱷᱟᱭᱮᱱ ᱠᱚᱭ ᱜᱟᱹᱰᱤ ᱫᱷᱩᱸᱜᱤᱭᱟᱹ ᱧᱮᱞᱛᱮ᱾ ᱟᱪᱪᱷᱟ, ᱟᱪᱪᱷᱟ, ᱱᱚᱣᱟ ᱦᱟᱸᱜ ᱞᱤᱧ ᱯᱟᱲᱦᱟᱣ ᱠᱟᱜᱼᱟ, ᱫᱩᱥᱨᱟᱹ ᱦᱟᱸᱜ ᱠᱚ ᱚᱞ ᱠᱟᱜᱼᱟ᱾ ᱥᱩᱠᱩᱞ ᱵᱟᱹᱵᱩ, ᱢᱟᱭᱳ ᱠᱚᱞᱮᱡᱽ, ᱵᱟᱦᱟᱫᱩᱨ ᱫᱟ ᱠᱤ ᱠᱚᱢᱮᱰᱤ ᱯᱮᱠᱮᱡᱽ, ᱟᱹᱞᱤᱧᱟᱜ ᱠᱚᱢᱮᱰᱤ᱾ ᱟᱹᱰᱤ ᱟᱹᱰᱤ ᱥᱟᱨᱦᱟᱣ᱾ ᱥᱚᱧᱡᱩ ᱵᱚᱠᱥᱚ, ᱴᱟᱭᱴᱮᱞ ᱥᱮᱫᱟᱭ ᱦᱤᱞᱤ ᱫᱟᱹᱭ ᱱᱮᱥᱤᱧ ᱟᱡᱷᱱᱟᱨ ᱟᱫᱮ᱾ ᱠᱚᱢᱮᱰᱤ ᱵᱷᱤᱰᱤᱭᱳ ᱵᱮᱱᱟᱣ ᱵᱤᱱ ᱥᱮ ᱯᱞᱤᱡᱽ᱾ ᱠᱚᱲᱟᱣᱟᱜ ᱧᱩᱛᱩᱢ ᱫᱚ ᱵᱩᱞᱮᱴ ᱟᱨ ᱠᱩᱲᱤᱭᱟᱜ ᱧᱩᱛᱩᱢ ᱫᱚ ᱵᱚᱱᱞᱚᱛᱟ᱾ ᱱᱚᱣᱟ ᱠᱤᱱ ᱞᱟᱹᱭ ᱞᱮᱜᱼᱟ ᱠᱤᱱ, ᱵᱟᱵᱚᱱ ᱵᱮᱱᱟᱣ ᱠᱟᱜᱼᱟ, ᱚᱱᱟ ᱠᱷᱟᱹᱛᱤᱨ ᱟᱵᱚ ᱞᱟᱹᱭ ᱞᱮᱜᱼᱟ ᱵᱚᱱ ᱥᱮ, ᱡᱩᱫᱤ ᱵᱟᱞᱮ ᱵᱮᱱᱟᱣ ᱠᱷᱟᱱ ᱫᱩᱥᱨᱟᱹ ᱦᱟᱸᱜ ᱴᱟᱭᱴᱮᱞ᱾ ᱦᱮᱸ᱾ ᱵᱟᱯᱩᱱ ᱢᱩᱨᱢᱩ, ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ᱾ ᱵᱟᱦᱟᱫᱩᱨ ᱫᱟ, ᱱᱚᱣᱟ ᱴᱟᱭᱴᱮᱞ ᱛᱮ ᱵᱮᱱᱟᱣ ᱵᱤᱱ ᱥᱮ, ᱰᱟᱺᱜᱩᱣᱟᱹ ᱠᱩᱲᱤ ᱞᱟᱡᱟᱣ ᱫᱚ ᱤᱪᱟᱹᱜ ᱥᱩᱠᱟᱹ ᱞᱮᱠᱟ ᱟᱨ ᱰᱟᱺᱜᱩᱣᱟᱹ ᱠᱚᱲᱟ ᱞᱟᱡᱟᱣ ᱫᱚ ᱜᱮᱜᱮᱨ ᱛᱤᱡᱩ ᱞᱮᱠᱟ᱾ ᱟᱪᱪᱷᱟ, ᱵᱟᱯᱩᱱ ᱢᱩᱨᱢᱩ, ᱰᱤᱥᱴ ᱵᱟᱞᱮᱥᱚᱨ ᱠᱷᱚᱱ, ᱯᱳᱥᱴ ᱱᱚᱵᱚᱨᱚᱝᱯᱩᱨ, ᱟᱹᱛᱩ ᱛᱟᱨᱤᱱᱤ᱾ ᱟᱹᱰᱤ ᱟᱹᱰᱤ ᱥᱟᱨᱦᱟᱣ᱾ ᱯᱤᱠᱟᱨ ᱢᱩᱨᱢᱩ ᱚᱯᱷᱤᱥᱤᱭᱟᱞ, ᱱᱚᱰᱮ 1 ᱨᱮ ᱴᱚᱞᱟ ᱜᱟᱹᱰᱤ ᱨᱮ ᱤᱧᱡᱤᱱ ᱵᱟᱹᱱᱩᱜ᱾ ᱛᱚᱲᱟ ᱜᱟᱹᱰᱤ ᱨᱮ ᱤᱧᱡᱤᱱ ᱵᱟᱹᱱᱩᱜ᱾ ᱟᱪᱪᱷᱟ, ᱛᱚᱲᱟ ᱜᱟᱹᱰᱤ ᱨᱮ ᱤᱧᱡᱤᱱ ᱵᱟᱹᱱᱩᱜ᱾ ᱟᱪᱪᱷᱟ, ᱟᱪᱪᱷᱟ᱾ ᱵᱤᱡᱽᱞᱤ ᱵᱟᱹᱛᱤ ᱨᱮ ᱥᱩᱱᱩᱢ ᱵᱟᱹᱱᱩᱜ᱾ ᱵᱤᱡᱽᱞᱤ ᱵᱟᱹᱛᱤ, ᱵᱤᱡᱽᱞᱤᱭᱮᱜᱼᱟᱭ, ᱥᱩᱱᱩᱢ ᱵᱟᱹᱱᱩᱜ᱾ ᱟᱹᱰᱤ ᱵᱮᱥ ᱴᱟᱭᱴᱮᱞ᱾ ᱟᱪᱪᱷᱟ, ᱰᱟᱺᱜᱩᱣᱟᱹ ᱠᱩᱲᱤᱭᱟᱜ ᱟᱸᱥ ᱵᱟᱭ ᱯᱩᱨᱟᱹᱜᱼᱟ, ᱵᱟᱭ ᱯᱩᱨᱟᱹᱜᱼᱟ᱾ ᱯᱤᱠᱮᱟᱨ ᱢᱩᱨᱢᱩ ᱚᱯᱷᱤᱥᱤᱭᱟᱞ, ᱟᱹᱰᱤ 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 ᱵᱮᱥ ᱠᱟᱛᱷᱟ ᱠᱤᱱ ᱞᱟᱹᱭ ᱥᱚᱫᱚᱨ᱾ ᱴᱷᱤᱠ ᱜᱮᱭᱟ᱾ ᱵᱤᱯᱩᱞ 347, ᱵᱤ ᱮᱥ ᱫᱟᱫᱟ, ᱴᱟᱭᱴᱮᱞ ᱵᱤᱨ ᱫᱤᱥᱚᱢ ᱛᱤᱨᱤᱞ ᱛᱟᱨᱚᱵ ᱛᱤᱨᱮ ᱵᱚᱠ ᱪᱟᱹᱰᱩᱣᱟ ᱛᱚᱵᱮ ᱡᱚᱢᱟᱜ ᱡᱟᱹᱱᱩᱢ ᱰᱤᱦᱤ ᱟᱨ ᱥᱟᱸᱜᱟᱛ ᱠᱩᱲᱤ ᱛᱤᱨᱮᱢ ᱥᱟᱵᱮ ᱛᱤᱨᱮᱢ ᱨᱚᱲᱟᱭ᱾ ᱟᱹᱞᱤᱧ ᱜᱮ ᱳᱭᱮᱥᱴ ᱵᱮᱝᱜᱚᱞ ᱠᱷᱚᱱ ᱵᱚᱨᱫᱷᱚᱢᱟᱱ, ᱡᱚᱦᱟᱨ ᱜᱮ᱾ ᱨᱩᱥᱤᱠᱟ ᱰᱤ ᱴᱩᱰᱩ, thanks B S ᱫᱟᱫᱟ, ᱟᱹᱰᱤ ᱟᱹᱰᱤ ᱥᱟᱨᱦᱟᱣ᱾ ᱟᱨ ᱡᱟᱹᱥᱛᱤ ᱵᱟᱹᱞᱤᱧ ᱴᱟᱭᱤᱯᱮᱜᱼᱟ᱾ ᱟᱨ ᱫᱟᱸᱥᱟᱭ ᱵᱚᱸᱜᱟ ᱨᱮ ᱟᱞᱚᱢ ᱱᱮᱸᱰᱟᱧᱟ, ᱟᱨ ᱵᱟᱝᱠᱷᱟᱱ ᱠᱟᱹᱭᱤᱧ, ᱠᱟᱹᱭᱤᱧ, ᱠᱟᱹᱭ, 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 ᱠᱟᱹᱭ᱾ ᱫᱟᱸᱥᱟᱭ ᱵᱚᱸᱜᱟ ᱨᱮ ᱟᱞᱚᱢ ᱱᱮᱸᱰᱟᱧᱟ, ᱟᱨ ᱵᱟᱝᱠᱷᱟᱱ ᱫᱚ ᱠᱟᱹᱭ, ᱠᱟᱹᱭ, ᱠᱟᱹᱭ᱾ ᱢᱟᱱᱮ ᱥᱮᱛᱟ ᱨᱟᱜ ᱞᱮᱠᱟ ᱦᱟᱸᱜ᱾ ᱨᱩᱥᱤᱠᱟ ᱢᱩᱞᱴᱤᱢᱤᱰᱤᱭᱟ, ᱵᱟᱦᱟᱫᱩᱨ ᱜᱚᱢᱠᱮ, ᱪᱮᱫᱟᱜ ᱟᱹᱞᱤᱧᱟᱜ ᱠᱚᱢᱮᱱᱴ ᱫᱚ ᱵᱟᱹᱵᱤᱱ ᱯᱟᱲᱦᱟᱣ ᱞᱮᱜᱼᱟ? ᱯᱟᱲᱦᱟᱣ ᱠᱟᱜᱼᱟ ᱞᱤᱧ, ᱟᱞᱚᱵᱤᱱ ᱟᱹᱲᱤᱥᱚᱜᱼᱟ᱾ ᱱᱟᱨᱟᱭᱚᱬ ᱢᱟᱹᱡᱷᱤ, ᱡᱚᱦᱟᱨ ᱜᱮ ᱵᱟᱦᱟᱫᱩᱨ ᱫᱟᱫᱟ᱾ ᱟᱯᱮᱨᱮᱱ ᱴᱤᱢ ᱡᱚᱛᱚ ᱜᱮ ᱱᱚᱣᱟ ᱧᱩᱛᱩᱢ ᱛᱮ ᱠᱚᱢᱮᱰᱤ ᱵᱳᱭ ᱵᱮᱱᱟᱣ ᱵᱤᱱ ᱥᱮ᱾ ᱫᱟᱭᱟ ᱜᱮ ᱨᱟᱹᱥᱤ ᱟᱹᱛᱩᱢ ᱵᱟᱹᱜᱤᱭᱟᱹᱧ ᱠᱟᱱ᱾ ᱵᱷᱚᱸᱡᱽ ᱵᱟᱭᱟᱨ, ᱢᱟᱲ ᱜᱷᱟᱹᱴᱤ ᱨᱮ ᱠᱟᱲᱤᱭᱟ ᱠᱟᱨᱟᱡᱽ᱾ ᱟᱹᱞᱤᱧ ᱜᱮ ᱥᱟᱦᱤᱞ ᱠᱩᱢᱟᱨ ᱥᱚᱨᱮᱱ᱾ ᱟᱹᱛᱩ ᱡᱟᱞᱟᱵᱮᱲᱟ, ᱛᱟᱜᱚᱲ ᱵᱤᱥᱚᱭ ᱠᱷᱚᱱ᱾ ᱟᱹᱰᱤ ᱟᱹᱰᱤ ᱥᱟᱨᱦᱟᱣ᱾ ᱦᱳᱭ᱾ ᱟᱹᱰᱤ ᱵᱮᱥ ᱠᱚᱢᱮᱱᱴ ᱵᱤᱱ ᱚᱞ ᱠᱟᱜᱼᱟ᱾ ᱨᱤᱞᱤᱧ ᱠᱚᱲᱟ, ᱫᱟᱫᱟ, ᱱᱮᱠᱥᱴ ᱵᱷᱤᱰᱤᱭᱳ ᱦᱤᱨᱳᱢ ᱥᱟᱹᱜᱟᱹᱭ ᱵᱮᱱᱟᱣ ᱢᱮ, ᱯᱞᱤᱡᱽ᱾ ᱦᱤᱨᱳᱢ ᱥᱟᱹᱜᱟᱹᱭ ᱵᱮᱱᱟᱣ ᱢᱮ᱾ ᱦᱤᱨᱳᱢ ᱥᱟᱹᱜᱟᱹᱭ᱾ ᱵᱮᱱᱟᱣ ᱯᱮᱥᱮ, ᱦᱤᱨᱳᱢ ᱥᱟᱹᱜᱟᱹᱭ᱾ ᱦᱤᱨᱳᱢ ᱥᱟᱹᱜᱟᱹᱭ, ᱦᱮᱸ, ᱴᱷᱤᱠ ᱜᱮᱭᱟ, ᱧᱮᱞ ᱦᱩᱭᱩᱜᱼᱟ᱾ CPYS club, ᱡᱚᱦᱟᱨ ᱜᱮ ᱵᱮᱥ ᱫᱟᱫᱟ, ᱡᱚᱦᱟᱨ ᱜᱮ᱾ ᱛᱚ ᱟᱹᱰᱤ ᱟᱹᱰᱤ ᱥᱟᱨᱦᱟᱣ, ᱟᱯᱮ ᱠᱚᱣᱟᱜ ᱠᱚᱢᱮᱱᱴ ᱠᱚ ᱯᱟᱲᱦᱟᱣ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱦᱳᱭ᱾ ᱛᱚ ᱯᱟᱨᱴ 2 ᱵᱷᱤᱰᱤᱭᱳ ᱡᱟᱦᱟᱸ ᱵᱮᱱᱟᱣ ᱨᱮᱱᱟᱜ ᱟᱸᱥ ᱛᱟᱦᱮᱸ ᱠᱟᱱᱟ, ᱱᱚᱰᱮ ᱜᱮ ᱦᱟᱸᱜ ᱢᱩᱪᱟᱹᱫᱚᱜ ᱠᱟᱱᱟ᱾ ᱟᱨᱦᱚᱸ ᱫᱟᱜ ᱡᱟᱹᱲᱤ ᱠᱚ ᱥᱮᱴᱮᱨᱚᱜ ᱠᱟᱱᱟ, ᱱᱤᱭᱟᱹ ᱥᱤᱡᱤᱱ ᱢᱟ ᱱᱚᱝᱠᱟ ᱜᱮ ᱫᱟᱜ ᱮ ᱡᱟᱹᱲᱤᱭᱟᱭ, ᱟᱨᱦᱚᱸᱭ ᱵᱚᱱᱫᱟᱭ, ᱟᱨᱦᱚᱸᱭ ᱥᱤᱛᱩᱝ ᱧᱚᱜᱟᱭ, ᱟᱨᱦᱚᱸᱭ ᱡᱟᱹᱲᱤᱭᱟᱭ᱾ ᱡᱟᱹᱦᱩ ᱱᱟᱥᱮᱱᱟᱜ ᱮ ᱵᱚᱱᱫ ᱞᱮᱜᱼᱟᱭ, ᱱᱤᱭᱟᱹ ᱨᱮ ᱯᱟᱨᱴ 2 ᱵᱷᱤᱰᱤᱭᱳ ᱞᱤᱧ ᱵᱮᱱᱟᱣ ᱠᱟᱜᱼᱟ᱾ ᱱᱤᱭᱟᱹ ᱛᱟᱭᱚᱢ ᱫᱚ ᱟᱫᱚ ᱛᱮᱦᱮᱧᱟᱜ ᱥᱚᱱᱰᱮ ᱛᱮᱞᱟ ᱫᱚ ᱦᱟᱸᱜ ᱵᱟᱝ ᱦᱤᱡᱩᱜᱼᱟ᱾ ᱦᱳᱭ᱾ ᱛᱮᱦᱮᱧᱟᱜ ᱰᱮᱴ ᱨᱮ 10 ᱡᱩᱞᱟᱭ ᱠᱟᱱᱟ, ᱱᱚᱣᱟ ᱫᱚ ᱦᱟᱸᱜ 25 ᱮᱯᱤᱥᱳᱰ ᱨᱮᱱᱟᱜ ᱯᱟᱨᱴ 2 ᱵᱷᱤᱰᱤᱭᱳ ᱱᱚᱰᱮ ᱜᱮ ᱦᱟᱸᱜ ᱞᱮ ᱢᱩᱪᱟᱹᱫᱮᱜᱼᱟ᱾ ᱛᱚ ᱱᱮᱠᱥᱴ 26 ᱮᱯᱤᱥᱳᱰ ᱡᱟᱦᱟᱸ ᱦᱟᱸᱜ ᱟᱨ ᱢᱤᱫᱴᱟᱝ ᱥᱚᱱᱰᱮ ᱨᱮ, ᱚᱱᱟ ᱵᱟᱠᱷᱨᱟ ᱞᱮ ᱪᱮᱥᱴᱟᱭᱟ᱾ ᱯᱟᱜᱚ ᱱᱚᱜᱼᱚᱭ ᱱᱚᱝᱠᱟ ᱫᱟᱜ ᱡᱟᱹᱯᱩᱫ ᱫᱤᱱ ᱫᱚ ᱦᱟᱸᱜ ᱱᱤᱝᱠᱟᱹ ᱜᱮ᱾ ᱦᱳᱭ᱾ ᱴᱷᱤᱠ ᱜᱮᱭᱟ, ᱛᱚᱵᱮ ᱵᱮᱥ ᱨᱮ ᱛᱟᱦᱮᱱ ᱛᱟᱵᱚᱱ ᱯᱮ, ᱱᱟᱯᱟᱭ ᱨᱮ ᱛᱟᱦᱮᱱ ᱛᱟᱵᱚᱱ ᱯᱮ᱾ ᱟᱹᱞᱤᱧ ᱦᱚᱸ ᱠᱷᱩᱵ ᱵᱤᱱᱫᱟᱥ ᱨᱮ ᱦᱮᱱᱟᱜ ᱞᱤᱧᱟ, ᱱᱟᱯᱟᱭ ᱨᱮ ᱦᱮᱱᱟᱜ ᱞᱤᱧᱟ᱾ ᱟᱨ ᱟᱯᱮ ᱠᱚᱣᱟᱜ ᱠᱚᱢᱮᱱᱴ ᱯᱟᱲᱦᱟᱣ ᱠᱟᱛᱮ ᱠᱷᱩᱵ ᱨᱟᱹᱥᱠᱟᱹ ᱞᱤᱧ ᱵᱩᱡᱷᱟᱹᱣᱮᱫᱼᱟ᱾ ᱟᱯᱮ ᱠᱚ ᱧᱮᱞ ᱛᱟᱵᱚᱱ ᱯᱮ, ᱢᱤᱫᱴᱟᱝ ᱮᱴᱠᱮᱴᱚᱬᱮ ᱞᱤᱧ ᱵᱩᱡᱷᱟᱹᱣ ᱠᱟᱜᱼᱟ᱾ ᱚᱱᱟ ᱮᱴᱠᱮᱴᱚᱬᱮ ᱫᱚ ᱦᱩᱭᱩᱜ ᱠᱟᱱᱟ, ᱱᱚᱜᱼᱚᱭ ᱱᱚᱣᱟ ᱫᱟᱜ ᱫᱤᱱ ᱠᱟᱹᱴᱤᱡ ᱟᱹᱰᱤᱜᱟᱱ ᱡᱟᱭᱜᱟ ᱨᱮ ᱠᱚᱨᱮᱱᱴ ᱠᱚ, ᱟᱹᱰᱤᱜᱟᱱ ᱱᱚᱝᱠᱟ ᱠᱚᱢᱮᱱᱴ ᱠᱚ ᱦᱮᱡ ᱵᱟᱲᱟ ᱟᱠᱟᱱᱟ᱾ ᱦᱳᱭ᱾ ᱠᱚᱨᱮᱱᱴ ᱠᱚ ᱠᱚᱴᱚᱜ ᱜᱮᱭᱟ, ᱵᱷᱤᱰᱤᱭᱳ ᱵᱟᱠᱚ ᱧᱮᱞ ᱫᱟᱲᱮᱭᱟᱜᱼᱟ ᱯᱷᱮᱱᱥ ᱠᱚ᱾ ᱛᱚ ᱚᱱᱟ ᱤᱫᱤ ᱠᱟᱛᱮ ᱠᱟᱹᱴᱤᱡ ᱫᱩᱠ ᱠᱚ ᱵᱩᱡᱷᱟᱹᱣᱟ, ᱠᱚᱨᱮᱱᱴ ᱠᱟᱹᱴᱤ ᱞᱮᱱᱟ, ᱵᱷᱤᱰᱤᱭᱳ ᱵᱟᱞᱮ ᱧᱮᱞ ᱫᱟᱲᱮᱭᱟᱜᱼᱟ, ᱵᱟᱨᱥᱤᱧ ᱯᱮ ᱢᱟᱦᱟ ᱦᱩᱭᱱᱟ, ᱟᱞᱚᱵᱤᱱ ᱟᱹᱲᱤᱥᱚᱜᱼᱟ᱾ ᱟᱫᱷᱟᱱ ᱠᱚ ᱫᱚᱠᱚ ᱞᱟᱹᱭᱟ ᱵᱟᱞᱮ ᱠᱚᱢᱮᱱᱴ ᱫᱟᱲᱮᱭᱟᱜᱼᱟ᱾ ᱛᱚ ᱱᱚᱣᱟ ᱨᱮᱱᱟᱜ ᱟᱹᱲᱤᱥ ᱟᱹᱯᱤᱥ ᱪᱮᱫ ᱦᱚᱸ ᱵᱟᱹᱱᱩᱜᱼᱟ᱾ ᱡᱟᱦᱟᱸ ᱛᱤᱥ ᱜᱮ ᱠᱚᱨᱮᱱᱴ ᱦᱤᱡᱩᱜᱼᱟ, ᱧᱮᱞ ᱛᱟᱵᱚᱱ ᱯᱮ ᱢᱳᱵᱟᱭᱤᱞ ᱪᱟᱨᱡᱽ ᱠᱟᱛᱮ᱾ ᱦᱳᱭ᱾ ᱟᱨ ᱠᱚᱢᱮᱱᱴ ᱯᱮ ᱫᱟᱲᱮᱭᱟᱜ ᱠᱷᱟᱱ ᱠᱚᱢᱮᱱᱴ ᱯᱮ, ᱵᱟᱯᱮ ᱫᱟᱲᱮᱭᱟᱜ ᱨᱮᱦᱚᱸ ᱴᱷᱤᱠ ᱜᱮᱭᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱹᱞᱤᱧ ᱯᱟᱥᱴᱟ ᱛᱮᱫᱚ ᱡᱚᱛᱚᱱᱟᱜ ᱜᱮ ᱴᱷᱤᱠ ᱜᱮᱭᱟ᱾ ᱴᱷᱤᱠ ᱜᱮᱭᱟ᱾ ᱟᱨ ᱟᱹᱞᱤᱧ ᱫᱚ ᱦᱟᱸᱜ ᱱᱤᱛ ᱫᱷᱟᱹᱵᱤᱡ ᱫᱚ ᱦᱟᱸᱜ ᱵᱤᱱᱫᱟᱥ ᱨᱮᱜᱮ ᱢᱮᱱᱟᱜ ᱞᱤᱧᱟ, ᱨᱟᱹᱥᱠᱟᱹ ᱨᱮ ᱢᱮᱱᱟᱜ ᱞᱤᱧᱟ᱾ ᱟᱯᱮ ᱦᱚᱸ ᱨᱟᱹᱥᱠᱟᱹ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾